ᱟᱨᱮ ᱞᱟᱠᱷᱚ ᱞᱟᱠᱷᱚ ᱦᱚᱲ ᱠᱚ ᱞᱟᱹᱭ ᱢᱟᱥᱮᱭᱟ᱾ ᱩᱱᱤ ᱮᱠᱞᱟ ᱪᱮᱫᱟᱜ ᱮ ᱞᱟᱹᱭ ᱮᱫᱟ ᱡᱮ ᱟᱞᱮ ᱫᱚ ᱱᱚᱣᱟ, ᱟᱞᱮ ᱫᱚ ᱦᱟᱱᱟ? ᱟᱢ ᱮᱠᱞᱟᱢ ᱞᱟᱹᱭ ᱮᱫᱟ ᱟᱨ ᱛᱟᱢᱟᱢ ᱦᱚᱲᱮᱢ ᱟᱹᱜᱩᱭᱮᱫ ᱠᱚᱣᱟ᱾ ᱟᱞᱮ ᱞᱮ ᱵᱟᱲᱟᱭᱟ ᱚᱸᱰᱮ ᱚᱱᱟ ᱴᱚᱴᱷᱟ ᱨᱮᱱ ᱦᱚᱲ ᱪᱮᱫ ᱠᱚ ᱫᱷᱚᱨᱚᱢᱟ, ᱪᱮᱫ ᱠᱚ ᱨᱤᱪᱩᱣᱟᱞ ᱥᱮ ᱵᱟᱞᱮ ᱵᱟᱲᱟᱭᱟ? ᱦᱮᱸ? ᱟᱢ ᱪᱮᱫ ᱮᱢ ᱪᱤᱠᱟᱹᱭᱮᱫᱟ? ᱟᱢ ᱵᱤᱨᱟᱴ ᱢᱤᱫᱴᱟᱝ ᱚᱞᱰᱚᱰᱚ ᱯᱚᱱᱰᱤᱛ ᱠᱚ ᱥᱤᱠᱠᱷᱤᱛᱚ, ᱟᱢᱮᱢ ᱢᱚᱱᱮᱭᱮᱫᱟ ᱱᱩᱠᱩ ᱡᱷᱚᱛᱚᱢ ᱞᱟᱹᱭ ᱟᱠᱟᱫ ᱠᱚᱣᱟ ᱟᱞᱮ ᱫᱚ ᱱᱚᱣᱟ ᱠᱟᱱᱟ ᱠᱚ᱾ ᱩᱱᱤ ᱪᱟᱞᱟᱜ ᱢᱟᱭ ᱥᱮ ᱚᱸᱰᱮ ᱫᱚ, ᱪᱮᱫᱟᱜ ᱠᱚ ᱞᱟᱜᱟ ᱟᱹᱪᱩᱨᱮ ᱠᱟᱱᱟ ᱜᱚᱴᱟ? ᱡᱟᱦᱟᱸᱭ ᱦᱚᱲᱮ ᱞᱟᱹᱞᱟᱹᱭ ᱠᱟᱱᱟ, ᱩᱱᱤ ᱦᱚᱲ ᱚᱱᱟ ᱴᱚᱴᱷᱟ ᱨᱮ ᱪᱟᱞᱟᱜ ᱢᱟᱭ᱾ ᱡᱟᱦᱟᱸᱭ ᱴᱚᱴᱷᱟ ᱨᱮ ᱞᱟᱹᱭᱮᱫ ᱠᱚᱣᱟ ᱱᱩᱠᱩ ᱫᱚᱠᱚ ᱱᱚᱣᱟ ᱠᱟᱱᱟ, ᱱᱩᱠᱩ ᱫᱚᱠᱚ ᱦᱟᱱᱟ ᱠᱟᱱᱟ, ᱩᱱᱤ ᱚᱱᱟ ᱴᱚᱴᱷᱟ ᱨᱮ ᱪᱟᱞᱟᱣ ᱠᱟᱛᱮ ᱞᱟᱹᱭ ᱢᱟᱭ᱾ ᱦᱮᱸ? ᱜᱚᱴᱟ ᱠᱚ ᱞᱟᱜᱟ ᱟᱹᱪᱩᱨᱮ ᱠᱟᱱᱟ᱾ ᱚᱠᱟ ᱨᱮᱠᱚ ᱵᱟᱲᱮ ᱠᱟᱱᱟ, ᱚᱠᱟ ᱨᱮᱠᱚ ᱞᱟᱜᱟᱭ ᱠᱟᱱᱟ, ᱠᱚ ᱨᱟᱯᱟᱜ ᱮ ᱠᱟᱱᱟ᱾ ᱩᱱᱤ ᱟᱨ ᱞᱟᱹᱭ ᱠᱮᱫᱟ, ᱡᱟᱦᱟᱸ ᱛᱤᱱᱟᱹᱜ ᱯᱟᱛᱟ ᱯᱚᱨᱚᱵᱽ ᱢᱮᱱᱟᱜᱼᱟ, ᱥᱤᱞᱫᱟᱹ ᱫᱤᱥᱚᱢ ᱨᱮᱦᱚᱸᱭ ᱫᱳᱥ ᱠᱟᱱᱟ᱾ ᱥᱤᱞᱫᱟᱹ ᱯᱟᱴᱟᱵᱤᱸᱫᱟᱹ ᱨᱮᱫᱚ ᱥᱮᱛᱟ ᱟᱨ ᱯᱩᱥᱤ ᱠᱚ ᱡᱟᱣᱨᱟᱜᱼᱟ, ᱟᱨ ᱞᱩᱜᱩᱵᱩᱨᱩ ᱨᱮᱦᱚᱸ ᱥᱮᱛᱟ ᱯᱩᱥᱤ ᱠᱚ ᱡᱟᱣᱨᱟᱜᱼᱟ᱾ ᱚᱸᱰᱮ ᱫᱚ ᱢᱟᱱᱮ ᱦᱚᱲ ᱫᱚ ᱚᱸᱰᱮ ᱫᱚ ᱵᱟᱠᱚ ᱡᱟᱣᱨᱟᱜᱼᱟ᱾ ᱠᱚᱲᱟ ᱠᱩᱲᱤ ᱧᱟᱯᱟᱢ ᱞᱟᱹᱜᱤᱫ ᱠᱚ ᱡᱟᱣᱨᱟᱜᱼᱟ᱾ ᱵᱟᱝ, ᱥᱮᱛᱟ ᱯᱩᱥᱤ ᱞᱟᱹᱭ ᱠᱟᱫᱟᱭ, ᱥᱮᱛᱟ ᱯᱩᱥᱤ ᱠᱚ ᱡᱟᱣᱨᱟᱜᱼᱟ᱾ ᱟᱢ ᱚᱱᱟ ᱨᱮ ᱪᱮᱫ ᱮᱢ ᱞᱟᱹᱭᱟ? ᱯᱟᱴᱟᱵᱤᱸᱫᱟᱹ ᱯᱚᱨᱚᱵᱽ ᱢᱟ ᱟᱯᱮ ᱯᱮ ᱠᱚᱨᱟᱣ ᱠᱮᱫᱟ, ᱟᱫᱚ ᱯᱟᱴᱟᱵᱤᱸᱫᱟᱹ ᱯᱚᱨᱚᱵᱽ ᱨᱮᱠᱤ ᱥᱮᱛᱟ ᱯᱩᱥᱤ ᱠᱚ ᱡᱟᱣᱨᱟᱜᱼᱟ? ᱟᱸᱡᱚᱢ ᱢᱮ, ᱞᱚᱠᱠᱷᱚᱱ ᱢᱩᱨᱢᱩᱣᱟᱜ ᱢᱤᱫᱴᱟᱝ ᱵᱳᱭ ᱛᱟᱦᱮᱸ ᱠᱟᱱᱟ, ᱠᱩᱫᱩᱢ ᱨᱮ ᱠᱩᱲᱤ ᱠᱩᱲᱤ᱾ ᱵᱩᱡᱽ ᱠᱮᱫᱟᱢ? ᱚᱱᱟ ᱫᱚ ᱥᱟᱶᱛᱟ ᱵᱟᱧᱪᱟᱣ ᱞᱟᱹᱜᱤᱫ ᱢᱤᱫᱴᱟᱝ ᱜᱟᱶᱛᱟ ᱛᱟᱦᱮᱸ ᱠᱟᱱᱟ᱾ ᱚᱱᱟ ᱜᱟᱶᱛᱟ ᱨᱮᱱᱟᱜ ᱧᱩᱛᱩᱢ ᱫᱚ ᱠᱩᱫᱩᱢ ᱨᱮ ᱠᱩᱲᱤ ᱠᱩᱲᱤ᱾ ᱧᱮᱞ ᱟᱠᱟᱫᱟ᱾ ᱵᱩᱡᱷᱟᱹᱣ ᱠᱮᱫᱟᱢ? ᱡᱷᱟᱲᱜᱨᱟᱢ ᱨᱮ ᱢᱤᱫ ᱫᱷᱟᱣ ᱦᱩᱭ ᱞᱮᱱᱟ, ᱦᱚᱲ ᱵᱚᱦᱚᱜ ᱪᱮᱛᱟᱱ ᱛᱮ ᱦᱚᱲ ᱠᱚ ᱪᱟᱯᱟᱫ ᱯᱟᱨᱚᱢ ᱟᱠᱟᱫ ᱛᱮ ᱴᱤᱠᱤᱴ ᱠᱚ ᱠᱟᱴᱟᱣ ᱟᱠᱟᱫᱟ᱾ ᱮᱠᱫᱚᱢ, ᱮᱠᱫᱚᱢ᱾ ᱵᱩᱡᱷᱟᱹᱣ ᱠᱮᱫᱟᱢ? ᱚᱱᱟ ᱨᱮ ᱢᱤᱫᱴᱟᱝ ᱰᱟᱠᱛᱟᱨ ᱠᱚᱲᱟ, ᱵᱤᱵᱤ ᱵᱟᱱᱟᱨᱡᱤ ᱵᱟᱹᱦᱩ ᱞᱮᱫᱮᱭᱟᱭ᱾ ᱩᱱᱤ ᱰᱟᱠᱛᱟᱨ, ᱩᱱᱤ ᱵᱟᱹᱭᱥᱟᱹᱠᱷ ᱠᱚᱲᱟ, ᱵᱟᱹᱭᱥᱟᱹᱠᱷ ᱧᱩᱛᱩᱢᱟᱱ ᱠᱚᱲᱟ ᱟᱨ ᱜᱚᱸᱥᱟᱭ ᱧᱩᱛᱩᱢᱟᱱ ᱵᱟᱨᱭᱟ ᱜᱟᱛᱮ ᱠᱚᱲᱟ᱾ ᱩᱱᱤ ᱠᱚᱲᱟ ᱪᱮᱫ ᱮ ᱢᱮᱛᱟᱫᱮ ᱛᱟᱦᱮᱸᱫ ᱵᱟᱲᱟᱭᱟ? ᱩᱱᱤ ᱡᱚᱠᱷᱚᱱ ᱠᱷᱚᱵᱚᱨ ᱟᱹᱜᱩ ᱟᱫᱮ ᱛᱟᱦᱮᱸᱫ, ᱩᱱᱤ ᱢᱤᱫᱴᱟᱝ ᱞᱟᱹᱭ ᱫᱟᱭ, ᱮᱭ, ᱞᱟᱹᱭ ᱫᱟᱭ, "ᱟᱢ ᱢᱤᱫᱴᱟᱝ ᱯᱟᱣᱟᱨᱯᱷᱩᱞ ᱪᱚᱥᱢᱟᱧ ᱠᱳᱞᱟᱢ ᱠᱟᱱᱟ," ᱞᱟᱹᱭ ᱫᱟᱭ᱾ ᱩᱱᱤ ᱵᱟᱹᱭᱥᱟᱹᱠᱷ ᱮᱢᱟᱭ ᱢᱮ᱾ ᱵᱩᱡᱽ ᱫᱟᱢ? ᱢᱮᱛᱟᱭ ᱠᱟᱱᱟ, "ᱱᱚᱣᱟ ᱦᱚᱨᱚᱜ ᱟᱭ ᱢᱮ᱾ ᱡᱩᱫᱤ ᱱᱚᱣᱟ ᱯᱟᱣᱟᱨᱯᱷᱩᱞ ᱪᱚᱥᱢᱟ ᱛᱮᱦᱚᱸ ᱡᱩᱫᱤ ᱵᱟᱭ ᱧᱮᱧᱮᱞᱟ, ᱩᱱ ᱫᱚ ᱠᱩᱬᱤᱫ ᱮ ᱟᱬᱜᱚᱱᱟ᱾" ᱵᱩᱡᱽ ᱠᱮᱫᱟᱢ? ᱯᱟᱣᱟᱨᱯᱷᱩᱞ ᱪᱚᱥᱢᱟ ᱪᱮᱫᱟᱜ? ᱮᱭᱟ, ᱟᱢ ᱫᱚ, ᱩᱱᱤ ᱢᱟ ᱵᱤᱨᱟᱴ ᱥᱤᱠᱠᱷᱤᱛᱚ ᱢᱚᱱᱮ ᱠᱟᱱᱟ, ᱢᱮᱱᱠᱷᱟᱱ ᱩᱱᱤ ᱫᱚ ᱠᱟᱬᱟ ᱜᱮᱭᱟ᱾ ᱟᱨ ᱱᱩᱭ ᱦᱚᱧ ᱞᱟᱹᱞᱟᱹᱭ ᱠᱟᱱᱟ, ᱱᱩᱭ ᱫᱚ ᱠᱟᱬᱟ ᱠᱷᱚᱱᱟᱜ ᱦᱚᱸ ᱟᱨᱚ, ᱢᱟᱱᱮ, ᱪᱮᱫ ᱮᱢ ᱞᱟᱹᱭᱟ? ᱵᱷᱟᱝ ᱠᱟᱬᱟ᱾ ᱚᱱᱟ ᱵᱷᱟᱝ ᱠᱟᱬᱟ ᱠᱟᱱᱟ, ᱚᱱᱮ ᱚᱱᱟ ᱠᱟᱛᱷᱟ ᱢᱮᱱᱟᱜᱼᱟ᱾ ᱞᱟᱹᱭᱫᱟ, ᱟᱢ ᱫᱚ ᱧᱮᱧᱮᱞ ᱢᱮᱫ ᱛᱮ ᱦᱚᱸ ᱡᱩᱫᱤ ᱵᱟᱢ ᱧᱮᱧᱮᱞᱟ, ᱪᱚᱥᱢᱟ ᱦᱚᱨᱚᱜ ᱟᱢ ᱛᱮᱦᱚᱸ ᱡᱩᱫᱤ ᱵᱟᱢ ᱧᱮᱧᱮᱞᱟ, ᱛᱟᱦᱞᱮ ᱟᱢ ᱫᱚ ᱪᱤᱞᱤ ᱠᱟᱱᱟᱢ? ᱟᱢ ᱫᱚ ᱠᱟᱬᱟ ᱫᱚᱢ ᱵᱟᱝ ᱠᱟᱱᱟ᱾ ᱠᱟᱬᱟ ᱫᱚᱢ ᱵᱟᱝ ᱠᱟᱱᱟ, ᱟᱢ ᱫᱚ ᱵᱷᱟᱝ ᱠᱟᱬᱟ ᱠᱟᱱᱟᱢ᱾ ᱱᱩᱭ ᱟᱹᱰᱤ ᱴᱷᱤᱠᱮ ᱞᱟᱹᱭ ᱠᱟᱫᱟ᱾ ᱵᱷᱟᱝ ᱠᱟᱬᱟ, ᱵᱷᱟᱱ ᱠᱟᱬᱟ, ᱡᱟᱦᱟᱸ ᱫᱚ ᱵᱷᱟᱱ ᱠᱟᱬᱟ ᱜᱮ ᱵᱷᱟᱝ ᱠᱟᱬᱟ, ᱵᱩᱡᱽ ᱫᱟᱢ? ᱟᱫᱚ ᱵᱷᱟᱱ ᱠᱟᱬᱟ ᱡᱟᱦᱟᱸᱭ ᱠᱟᱱᱟᱭ, ᱢᱟᱱᱮ ᱪᱚᱥᱢᱟ ᱦᱚᱨᱚᱜ ᱠᱟᱛᱮ, ᱟᱵᱚ ᱫᱚᱵᱚᱱ ᱵᱟᱲᱟᱭᱟ ᱢᱤᱫᱴᱟᱝ ᱦᱚᱲᱮ ᱠᱟᱬᱟ ᱞᱮᱱᱠᱷᱟᱱ, ᱪᱷᱟᱹᱱᱤ ᱧᱩᱨᱩ ᱞᱮᱱᱠᱷᱟᱱ ᱚᱯᱟᱨᱮᱥᱚᱱ ᱦᱩᱭᱩᱜ ᱛᱟᱭᱟ, ᱴᱷᱤᱠ ᱟᱪᱷᱮ? ᱟᱨ ᱵᱟᱝᱠᱷᱟᱱ ᱫᱚ ᱪᱚᱥᱢᱟ ᱠᱚ ᱦᱚᱨᱚᱜᱟ, ᱧᱮᱧᱮᱞᱟ᱾ ᱢᱮᱱᱠᱷᱟᱱ ᱡᱟᱦᱟᱸᱭ ᱪᱚᱥᱢᱟ ᱦᱚᱨᱚᱜ ᱠᱟᱛᱮ ᱦᱚᱸ ᱵᱟᱭ ᱧᱮᱧᱮᱞᱟ, ᱩᱱᱤ ᱫᱚ ᱪᱮᱞᱮ ᱠᱟᱱᱟᱭ? ᱩᱱᱤ ᱫᱚ ᱵᱷᱟᱱ ᱠᱟᱬᱟ ᱠᱟᱱᱟᱭ, ᱤᱪᱪᱷᱟ ᱠᱨᱤᱛᱚ ᱠᱟᱬᱟ ᱠᱟᱱᱟᱭ᱾ ᱵᱩᱡᱽ ᱫᱟᱢ? ᱩᱱᱤ ᱫᱚ ᱵᱷᱟᱱ ᱟᱠᱟᱫᱟᱭ, ᱤᱧ ᱫᱚᱧ ᱠᱟᱬᱟ ᱠᱟᱱᱟ᱾ ᱵᱩᱡᱷᱟᱹᱣ ᱠᱮᱫᱟ? ᱟᱨ ᱚᱱᱟ ᱛᱮᱜᱮ ᱞᱟᱹᱭ ᱫᱟ, ᱢᱤᱫᱴᱟᱝ ᱢᱟᱹᱱᱢᱤ ᱧᱮᱞᱛᱮ ᱡᱟᱦᱟᱸᱭ ᱵᱟᱝᱠᱷᱟᱱ ᱥᱮᱛᱟ ᱠᱚ ᱞᱟᱹᱭᱟ᱾ ᱦᱮᱸ? ᱢᱟᱹᱱᱢᱤ ᱦᱚᱲ ᱥᱩᱠᱨᱤ ᱠᱚ ᱢᱮᱛᱟ ᱠᱚᱣᱟ? ᱩᱱᱤ ᱟᱸᱡᱚᱢ ᱢᱮ, ᱩᱱᱤ ᱫᱚ ᱚᱯᱟᱨᱮᱥᱚᱱ ᱫᱚᱨᱠᱟᱨ ᱠᱟᱱᱟ, ᱠᱩᱲᱤ ᱰᱟᱞ ᱠᱚ᱾ ᱢᱟᱱᱮ ᱠᱩᱲᱤ ᱚᱸᱰᱮ ᱞᱟᱹᱭ ᱠᱟᱫᱟ ᱡᱮᱢᱚᱱ, ᱟᱢ ᱫᱚ ᱪᱚᱥᱢᱟ ᱦᱚᱨᱚᱜ ᱟᱢ ᱨᱮᱦᱚᱸ ᱵᱟᱢ ᱧᱮᱧᱮᱞᱟ, ᱟᱢ ᱫᱚ ᱪᱮᱫ ᱪᱤᱠᱟᱹ ᱢᱮᱭᱟ? ᱟᱢ ᱫᱚ ᱚᱯᱟᱨᱮᱥᱚᱱ ᱢᱮ᱾ ᱢᱟᱱᱮ ᱚᱱᱟ ᱩᱱᱤ ᱞᱚᱠᱠᱷᱚᱱ ᱢᱩᱨᱢᱩᱣᱟᱜ ᱡᱟᱦᱟᱸ ᱢᱟᱱᱮ ᱤᱭᱟᱹᱨᱮ, ᱢᱟᱱᱮ ᱟᱨ ᱟᱸᱡᱚᱢ ᱢᱮ, ᱟᱨ ᱩᱱᱤ ᱛᱤᱱ ᱢᱟᱨᱟᱝ ᱜᱮᱭᱟᱱ ᱯᱟᱯᱤ ᱠᱟᱱᱟᱭ, ᱛᱤᱱ ᱢᱟᱨᱟᱝ ᱠᱟᱱᱟᱭ᱾ ᱠᱟᱨᱚᱱ ᱫᱚ ᱦᱩᱭᱩᱜ ᱠᱟᱱᱟ, ᱪᱮᱫᱟᱜ? ᱢᱟᱱᱮ ᱩᱱᱤ ᱦᱚᱞᱟ ᱢᱟᱦᱫᱮᱨ ᱪᱮᱫ ᱮ ᱞᱟᱹᱭ ᱠᱟᱫᱟ ᱵᱟᱲᱟᱭ? ᱞᱟᱹᱭ ᱠᱟᱫᱟᱭ, ᱥᱚᱨᱟᱥᱴᱨᱚ ᱢᱚᱱᱛᱨᱤ ᱥᱟᱞᱟᱜ ᱤᱧ ᱧᱟᱯᱟᱢ ᱟᱠᱟᱱᱟ᱾ ᱦᱮᱸ, ᱯᱨᱟᱭᱤᱢ ᱢᱤᱱᱤᱥᱴᱟᱨ ᱥᱟᱞᱟᱜ ᱤᱧ ᱧᱟᱯᱟᱢ ᱟᱠᱟᱱᱟ᱾ ᱵᱩᱡᱷᱟᱹᱣ ᱠᱮᱫᱟ? ᱞᱟᱹᱭ ᱫᱟᱭ, ᱩᱱᱤ ᱞᱟᱹᱭ ᱫᱟᱭ, ᱦᱟᱸᱜ ᱤᱧ ᱱᱚᱣᱟ ᱥᱟᱨᱱᱟ ᱫᱷᱚᱨᱚᱢ ᱦᱟᱸᱜ ᱠᱤᱱ ᱮᱢᱟᱹᱧᱟ᱾ ᱟᱨ ᱤᱧ ᱟᱹᱠᱤᱱ ᱵᱷᱳᱴ ᱤᱧ ᱮᱢᱟ ᱠᱤᱱᱟ᱾ ᱵᱷᱳᱴ ᱤᱧ ᱮᱢᱟ ᱠᱤᱱᱟ᱾ ᱟᱨ ᱵᱤᱦᱟᱨ ᱚᱱᱟ ᱫᱚ ᱞᱟᱹᱭ ᱠᱮᱫᱟᱭ, ᱦᱮᱸ? ᱟᱸᱡᱚᱢ ᱢᱮ, ᱵᱮᱝᱜᱚᱞ᱾ ᱟᱸᱡᱚᱢ ᱢᱮ, ᱩᱱᱠᱩ ᱪᱮᱫ ᱠᱚ ᱠᱷᱚᱡᱚᱜ ᱠᱟᱱᱟ? ᱩᱱᱠᱩ ᱫᱤᱥᱚᱢ ᱠᱚ ᱠᱷᱚᱡᱚᱜ ᱠᱟᱱᱟ᱾ ᱩᱱᱠᱩ ᱫᱤᱥᱚᱢ ᱠᱚ ᱠᱷᱚᱡᱚᱜ ᱠᱟᱱᱟ᱾ ᱦᱤᱱᱫᱩ ᱫᱤᱥᱚᱢ᱾ ᱱᱚᱣᱟ ᱫᱤᱥᱚᱢ ᱨᱮ ᱪᱤᱞᱤ ᱠᱚ ᱛᱟᱦᱮᱱᱟ ᱥᱮ ᱵᱟᱠᱚ ᱛᱟᱦᱮᱱᱟ, ᱚᱱᱟ ᱫᱚ ᱯᱚᱨᱮ ᱨᱮᱱᱟᱜ ᱠᱟᱛᱷᱟ ᱠᱟᱱᱟ, ᱢᱮᱱᱠᱷᱟᱱ ᱦᱤᱱᱫᱩ ᱞᱟᱹᱜᱤᱫ ᱱᱚᱣᱟ ᱫᱤᱥᱚᱢ ᱦᱩᱭᱩᱜᱼᱟ᱾ ᱚᱠᱚᱭ ᱦᱤᱱᱫᱩ ᱞᱟᱹᱜᱤᱫ ᱫᱤᱥᱚᱢ ᱦᱩᱭᱩᱜᱼᱟ? ᱱᱚᱰᱮ ᱪᱮᱫ ᱵᱷᱩᱢᱤᱠᱟ ᱢᱮᱱᱟᱜ ᱛᱟᱠᱚᱣᱟ ᱱᱚᱣᱟ ᱫᱤᱥᱚᱢ ᱨᱮ ᱩᱱᱠᱩᱣᱟᱜ? ᱦᱮᱸ? ᱡᱟᱦᱟᱸᱭ ᱦᱚᱲ ᱥᱤᱫᱩ ᱠᱟᱹᱱᱩᱣᱟᱜ ᱢᱟᱱᱮ ᱳᱭᱛᱤᱡᱽᱡᱚ ᱨᱮᱱᱟᱜ ᱞᱟᱹᱲᱦᱟᱹᱭ ᱚᱱᱟ ᱠᱚ ᱫᱟᱯᱟᱞ ᱟᱠᱟᱫᱟ, ᱩᱱ ᱢᱟᱨᱟᱝ ᱢᱤᱫᱴᱟᱝ ᱥᱴᱮᱴᱟᱥ, ᱩᱱ ᱢᱟᱨᱟᱝ ᱢᱤᱫᱴᱟᱝ ᱟᱭᱰᱮᱱᱴᱤᱴᱤ, ᱡᱟᱦᱟᱸ ᱫᱚ ᱤᱝᱨᱮᱡᱽ ᱟᱢᱚᱞ ᱨᱮ ᱥᱟᱱᱛᱟᱲ ᱯᱟᱨᱜᱟᱱᱟ ᱧᱩᱛᱩᱢ ᱛᱮ ᱥᱟᱱᱛᱟᱲ ᱠᱚᱣᱟᱜ ᱵᱷᱮᱜᱟᱨ ᱢᱤᱫᱴᱟᱝ ᱵᱮᱵᱚᱥᱛᱷᱟ ᱚᱸᱰᱮ ᱛᱟᱦᱮᱸ ᱠᱟᱱᱟ, ᱵᱟᱧᱪᱟᱣ ᱛᱟᱦᱮᱸ ᱠᱟᱱᱟ, ᱵᱷᱮᱜᱟᱨ ᱢᱤᱫᱴᱟᱝ ᱯᱞᱮᱥ ᱛᱟᱦᱮᱸ ᱠᱟᱱᱟ᱾ ᱚᱱᱟ ᱪᱟᱵᱟ ᱞᱮᱱᱟ, ᱱᱟᱭᱚᱠ ᱩᱱᱠᱩ ᱞᱟᱹᱭᱫᱟ ᱤᱧᱤᱧ ᱤᱭᱟᱹ ᱠᱚᱣᱟ᱾ ᱵᱩᱡᱽ ᱠᱮᱫᱟᱢ? ᱢᱟᱱᱮ ᱡᱟᱛᱤᱭᱚ ᱚᱥᱛᱤᱛᱛᱚ ᱵᱤᱯᱚᱱᱱᱚ ᱞᱟᱹᱜᱤᱫ ᱱᱩᱭ ᱢᱤᱫᱴᱟᱝ ᱮᱡᱮᱱᱴ ᱠᱟᱱᱟᱭ᱾ ᱱᱩᱭ ᱫᱚ ᱞᱟᱹᱭᱫᱟ ᱡᱮ ᱵᱮᱝᱜᱚᱞ ᱨᱮ ᱩᱱᱠᱩ ᱠᱚ ᱦᱮᱡ ᱦᱚᱪᱚᱱᱤᱡ, ᱩᱱᱤ ᱨᱟᱡᱽᱱᱤᱛᱤᱠ ᱫᱚᱞ ᱮᱠᱫᱚᱢᱮ ᱞᱟᱹᱭ ᱩᱪᱷᱟᱹᱱ ᱟᱠᱟᱫᱟ᱾ ᱴᱷᱤᱠ ᱟᱪᱷᱮ, ᱨᱟᱡᱽᱱᱳᱭᱛᱤᱠ ᱫᱚᱞ ᱵᱤᱡᱮᱯᱤᱭᱟᱜ ᱠᱟᱛᱷᱟᱭ ᱞᱟᱹᱭ ᱠᱮᱫᱟ᱾ ᱭᱟ ᱵᱮᱝᱜᱚᱞ, ᱱᱩᱭ ᱫᱚ ᱪᱮᱫ ᱟᱨ ᱵᱮᱝᱜᱚᱞ ᱨᱮ ᱦᱮᱡ ᱦᱚᱪᱚᱱᱤᱡ, ᱡᱷᱟᱲᱠᱷᱚᱸᱰ ᱨᱮ ᱦᱮᱡ ᱦᱚᱪᱚᱱᱤᱡ, ᱩᱲᱤᱥᱥᱟ ᱨᱮ ᱡᱟᱦᱟᱸ ᱠᱚᱨᱮ ᱵᱟᱹᱱᱩᱜᱼᱟ, ᱞᱟᱹᱭ ᱫᱟ ᱚᱱᱟ ᱠᱚᱨᱮ ᱦᱮᱡ ᱞᱮᱱᱠᱷᱟᱱ ᱜᱮ ᱤᱧᱤᱧ ᱢᱮᱛᱟ ᱠᱚᱣᱟ ᱡᱮ ᱟᱨ ᱟᱵᱚ ᱫᱚ ᱩᱱᱤ ᱵᱚᱱ ᱥᱟᱯᱳᱨᱴᱮᱭᱟ ᱥᱮ ᱩᱱᱤ ᱵᱷᱳᱴ ᱵᱚᱱ ᱮᱢᱟᱭᱟ, ᱚᱱᱠᱟᱱ ᱠᱟᱛᱷᱟ᱾ ᱵᱟᱝ, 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 ᱩᱱᱠᱩ ᱯᱤᱪᱷᱚᱱ ᱨᱮ ᱩᱱᱤ ᱡᱮ ᱱᱚᱨᱚᱢ ᱚᱱᱟ ᱤᱭᱟᱹ ᱦᱮᱡ ᱮᱱ ᱛᱟᱭ ᱫᱚ, ᱢᱟᱱᱚᱥᱤᱠᱚᱛᱟ ᱦᱮᱡ ᱮᱱ ᱛᱟᱭ, ᱪᱮᱫᱟᱜ ᱦᱮᱡ ᱮᱱ ᱛᱟᱭᱟ? ᱵᱟᱢ ᱵᱩᱡᱽ ᱫᱟᱲᱮᱭᱟᱜ ᱠᱟᱱᱟ? ᱵᱟᱝ᱾ ᱚᱠᱟ ᱵᱟᱠᱷᱳᱞ ᱠᱷᱚᱱᱟᱜ ᱩᱰᱩᱠ ᱟᱠᱟᱱᱟ ᱩᱱᱤ? ᱵᱟᱨ ᱵᱟᱨ ᱞᱟᱹᱭ ᱦᱩᱭᱩᱜ ᱠᱟᱱᱟ, ᱩᱱᱤ ᱟᱨᱮᱥᱮᱥ ᱨᱮᱱ ᱢᱤᱫᱴᱟᱝ ᱮᱡᱮᱱᱴ ᱠᱟᱱᱟᱭ, ᱟᱨᱮᱥᱮᱥ ᱨᱮᱱ ᱮᱡᱮᱱᱴ ᱠᱟᱱᱟᱭ, ᱟᱨᱮᱥᱮᱥ ᱠᱷᱚᱱᱟᱜ ᱵᱟᱠᱷᱳᱞ ᱠᱷᱚᱱᱟᱜ ᱩᱰᱩᱠ ᱟᱠᱟᱱᱟ᱾ ᱴᱨᱮᱱᱰ ᱢᱟᱞ ᱠᱟᱱᱟᱭ, ᱚᱸᱰᱮ ᱡᱚᱛᱚ ᱴᱨᱮᱱᱰ ᱦᱟᱛᱟᱣ ᱠᱟᱛᱮ ᱥᱟᱱᱛᱟᱲ ᱠᱚ ᱪᱤᱠᱟᱹᱛᱮᱧ ᱪᱟᱵᱟ ᱠᱚᱣᱟ? ᱵᱷᱟᱨᱚᱛ ᱫᱤᱥᱚᱢ ᱨᱮ ᱮᱠᱢᱟᱛᱨᱚ ᱴᱚᱯ ᱟᱭᱰᱮᱱᱴᱤᱴᱤ ᱵᱟᱞᱟ, ᱮᱠᱫᱚᱢ ᱤᱛᱤᱦᱟᱥ ᱟᱠᱚ ᱴᱷᱮᱱ ᱦᱚᱵᱚᱨ ᱠᱟᱛᱮ ᱠᱚ ᱫᱚᱦᱚ ᱟᱠᱟᱫᱟ᱾ ᱥᱟᱱᱛᱟᱲ᱾ ᱥᱮᱬᱟ ᱥᱮᱬᱟ ᱮᱱᱥᱤᱭᱮᱱᱴ ᱥᱤᱵᱤᱞᱟᱭᱡᱮᱥᱚᱱ, ᱥᱮᱬᱟ ᱥᱮᱬᱟ ᱥᱚᱵᱷᱚᱛᱟ ᱨᱮᱱᱟᱜ ᱱᱟᱜᱟᱢ, ᱟᱠᱚᱣᱟᱜ ᱦᱚᱲᱢᱚ ᱥᱟᱞᱟᱜ, ᱟᱠᱚᱣᱟᱜ ᱨᱤᱪᱩᱣᱟᱞ ᱥᱟᱞᱟᱜ, ᱟᱠᱚᱣᱟᱜ ᱨᱚᱲ ᱥᱟᱞᱟᱜ, ᱟᱠᱚᱣᱟᱜ ᱨᱟᱸᱫᱟ ᱥᱟᱞᱟᱜ, ᱟᱠᱚᱣᱟᱜ ᱮᱱᱮᱡ ᱥᱟᱞᱟᱜ, ᱟᱠᱚᱣᱟᱜ ᱥᱮᱨᱮᱧ ᱥᱟᱞᱟᱜ, ᱟᱠᱚᱣᱟᱜ ᱵᱚᱸᱜᱟ ᱵᱩᱨᱩ ᱥᱟᱞᱟᱜ, ᱟᱠᱚᱣᱟᱜ ᱡᱟᱦᱮᱨ ᱜᱟᱲ ᱥᱟᱞᱟᱜ ᱢᱮᱥᱟ ᱢᱮᱱᱟᱜᱼᱟ, ᱟᱠᱚᱣᱟᱜ ᱚᱲᱟᱜ ᱨᱮᱱᱟᱜ ᱠᱟᱸᱛ ᱥᱟᱞᱟᱜ ᱢᱮᱥᱟ ᱢᱮᱱᱟᱜᱼᱟ, ᱟᱠᱚᱣᱟᱜ ᱵᱟᱹᱨᱥᱤ ᱦᱟᱯᱟ ᱥᱟᱞᱟᱜ ᱚᱱᱟ ᱢᱮᱥᱟ ᱢᱮᱱᱟᱜᱼᱟ᱾ ᱵᱩᱡᱽ ᱫᱟᱢ? ᱟᱠᱚᱣᱟᱜ ᱚᱱᱟ ᱤᱭᱟᱹ ᱦᱟᱴᱟᱜ, ᱡᱟᱦᱟᱸ ᱱᱟᱭᱠᱮ ᱤᱭᱟᱹ, ᱚᱱᱟ ᱥᱟᱞᱟᱜ ᱢᱮᱥᱟ ᱢᱮᱱᱟᱜᱼᱟ᱾ ᱡᱟᱦᱮᱨ ᱥᱟᱹᱲᱤᱢ ᱨᱮ ᱡᱟᱦᱟᱸ ᱥᱟᱢᱟᱱᱚᱢ ᱠᱟᱹᱯᱤ ᱟᱨ ᱟᱜᱼᱥᱟᱨ, ᱱᱚᱣᱟ ᱠᱚ ᱡᱟᱦᱟᱸ ᱢᱮᱱᱟᱜᱼᱟ, ᱱᱚᱣᱟ ᱫᱚ ᱛᱮᱦᱮᱧ ᱨᱮᱱᱟᱜ ᱵᱟᱝ ᱠᱟᱱᱟ᱾ ᱵᱟᱠᱚ ᱵᱩᱡᱽ ᱮᱫᱟ᱾ ᱩᱱᱠᱩ ᱛᱮᱦᱮᱧ ᱫᱤᱥᱚᱢ ᱠᱚ ᱠᱷᱚᱡᱚᱜ ᱠᱟᱱᱟ᱾ ᱩᱱᱠᱩ ᱡᱩᱫᱤ ᱫᱤᱥᱚᱢ ᱠᱚ ᱠᱷᱚᱡᱚᱜᱼᱟ, ᱛᱟᱨ ᱢᱟᱱᱮ ᱪᱮᱫ? ᱟᱢ ᱠᱚ ᱪᱟᱵᱟ ᱢᱮ ᱛᱮ ᱫᱤᱥᱚᱢ ᱠᱚ ᱵᱮᱱᱟᱣᱟ᱾ ᱵᱩᱡᱽ ᱠᱮᱫᱟᱢ? ᱥᱟᱱᱛᱟᱲ ᱡᱩᱫᱤ ᱢᱤᱫᱴᱟᱝ ᱟᱭᱰᱮᱱᱴᱤᱴᱤ ᱱᱚᱰᱮ ᱢᱟᱱᱮ ᱜᱚᱵᱷᱢᱮᱱᱴ ᱥᱤᱞ ᱛᱟᱠᱚᱣᱟ ᱥᱮ, ᱢᱟᱱᱮ ᱱᱩᱠᱩ ᱫᱚ ᱱᱚᱰᱮ ᱫᱚ ᱵᱟᱝ, ᱣᱟᱨᱞᱰ ᱠᱚ ᱠᱟᱸᱯᱟᱣᱟ ᱥᱟᱱᱛᱟᱲ ᱫᱚ᱾ ᱵᱩᱡᱽ ᱫᱟᱢ? ᱩᱱᱤ ᱪᱮᱫ ᱪᱤᱠᱟᱹᱭᱮᱫᱟᱭ? ᱡᱚᱛᱚ ᱠᱚ ᱪᱟᱵᱟ ᱟᱠᱟᱱᱟ ᱱᱚᱣᱟ ᱵᱷᱟᱨᱚᱛ ᱫᱤᱥᱚᱢ᱾ ᱡᱚᱛᱚ ᱠᱚ ᱪᱟᱵᱟ ᱟᱠᱟᱱᱟ ᱱᱚᱣᱟ ᱵᱷᱟᱨᱚᱛ ᱫᱤᱥᱚᱢ ᱨᱮᱱ ᱵᱩᱱᱤᱭᱟᱹᱫᱤ ᱦᱚᱲ ᱠᱚᱫᱚ ᱟᱨᱠᱤ᱾ ᱥᱟᱱᱛᱟᱲ ᱢᱮᱱᱟᱜ ᱠᱚᱣᱟ ᱦᱟᱡᱟᱨ ᱜᱚᱧᱡᱚᱱᱟ, ᱦᱟᱡᱟᱨ ᱥᱟᱥᱮᱛ, ᱦᱟᱡᱟᱨ ᱩᱱᱠᱩ ᱵᱤᱨᱩᱫᱽ ᱨᱮ ᱨᱚᱲ, ᱩᱱᱠᱩᱣᱟᱜ ᱚᱫᱷᱤᱠᱟᱨ ᱛᱟᱦᱮᱱ ᱛᱩᱞᱩᱡ ᱦᱚᱸ ᱞᱮᱴᱚᱢ ᱠᱟᱜ ᱢᱮ ᱚᱱᱟ ᱚᱫᱷᱤᱠᱟᱨ᱾ ᱟᱨ ᱵᱟᱠᱷᱟᱱ ᱡᱟᱦᱟᱸᱭᱟᱜ ᱯᱷᱚᱨᱮᱥᱴ ᱨᱟᱭᱤᱴ ᱮᱠᱴ ᱛᱟᱦᱮᱱ ᱛᱟᱭᱟ, ᱴᱷᱤᱠ ᱟᱪᱷᱮ, ᱡᱟᱦᱟᱸᱭᱟᱜ ᱮᱴᱨᱚᱥᱤᱴᱤᱥ ᱮᱠᱴ ᱛᱟᱦᱮᱱ ᱛᱟᱭᱟ, ᱡᱟᱦᱟᱸᱭ ᱥᱟᱱᱛᱟᱲ ᱯᱟᱨᱜᱟᱱᱟ ᱮᱠᱴ ᱛᱟᱦᱮᱱ ᱛᱟᱭᱟ, ᱡᱟᱦᱟᱸᱭᱟᱜ ᱦᱟᱥᱟ ᱠᱤᱨᱤᱧ ᱵᱟᱝ ᱜᱟᱱᱚᱜᱼᱟ, ᱦᱮᱸ, ᱩᱱᱤᱭᱟᱜ ᱡᱚᱛᱚ ᱵᱤᱯᱚᱱᱱᱚᱜ ᱛᱟᱭ ᱪᱮᱫᱟᱜ? ᱩᱱᱠᱩᱣᱟᱜ ᱦᱟᱥᱟ ᱪᱟᱵᱟᱭᱮᱱ ᱛᱟᱭ ᱪᱮᱫᱟᱜ? ᱵᱤᱨ ᱟᱭᱤᱱ ᱠᱷᱚᱱᱟᱜ ᱯᱩᱪᱩᱡᱚᱜ ᱠᱟᱱᱟ ᱪᱮᱫᱟᱜ? ᱱᱩᱱᱟᱹᱜ ᱱᱩᱱᱟᱹᱜ ᱡᱟᱦᱮᱨ ᱢᱮᱱᱟᱜᱼᱟ, ᱪᱤᱠᱟᱹᱛᱮ ᱚᱱᱟ ᱠᱚ ᱵᱟᱝ ᱨᱮᱡᱤᱥᱴᱨᱮᱥᱚᱱ ᱟᱠᱟᱱᱟ? ᱪᱤᱠᱟᱹᱛᱮ ᱵᱟᱝ ᱠᱚ ᱚᱞ ᱛᱚᱞ ᱟᱠᱟᱫ ᱛᱟᱠᱚᱣᱟ? ᱱᱩᱱᱟᱹᱜ ᱜᱨᱮᱴ, ᱢᱟᱱᱮ ᱩᱱᱟᱹᱜ ᱨᱤᱪ ᱯᱟᱹᱨᱥᱤ ᱢᱮᱱᱟᱜ ᱛᱟᱠᱚᱣᱟ᱾ 2000 ᱥᱟᱞ, 2003 ᱨᱮ ᱪᱮᱫᱟᱜ ᱱᱚᱝᱠᱟ ᱤᱭᱟᱹ ᱦᱩᱭᱩᱜ ᱠᱟᱱ ᱛᱟᱠᱚᱣᱟ? 2006 ᱢᱟᱱᱮ ᱥᱟᱞ ᱨᱮ ᱪᱮᱫᱟᱜ ᱥᱤᱰᱤᱭᱩᱞᱚᱜᱼᱟ ᱱᱚᱣᱟ? ᱡᱟᱦᱟᱸᱭ ᱢᱟᱱᱮ 1947 ᱞᱟᱦᱟᱨᱮ ᱢᱤᱫᱴᱟᱝ ᱞᱟᱹᱲᱦᱟᱹᱭ ᱦᱩᱭᱱᱟ, ᱵᱤᱥᱥᱚ ᱠᱟᱸᱯᱟᱱ ᱢᱤᱫᱴᱟᱝ ᱞᱟᱹᱲᱦᱟᱹᱭ ᱦᱩᱭᱱᱟ, ᱩᱱᱠᱩ ᱞᱟᱹᱜᱤᱫ ᱢᱤᱫᱴᱟᱝ ᱥᱴᱮᱴ ᱪᱮᱫᱟᱜ ᱩᱱ ᱥᱚᱢᱚᱭ ᱵᱟᱝ ᱦᱩᱭ ᱞᱮᱱᱟ? ᱦᱮᱸ? 1784 ᱨᱮ ᱛᱤᱞᱠᱟᱹ ᱢᱩᱨᱢᱩ ᱠᱚ ᱯᱷᱟᱸᱥᱤᱭᱮ ᱠᱟᱱᱟ᱾ ᱦᱮᱸ? ᱛᱟᱦᱞᱮ ᱟᱸᱡᱚᱢ ᱢᱮ᱾ ᱱᱚᱣᱟ ᱠᱚ ᱱᱩᱱᱟᱹᱜ ᱠᱤᱪᱷᱩ ᱠᱟᱨᱵᱟᱨ ᱯᱚᱨ ᱦᱚᱸ ᱱᱩᱠᱩ ᱡᱟᱹᱛᱤ ᱠᱚ ᱚᱥᱤᱠᱟᱨ ᱮᱱᱟ ᱪᱮᱫᱟᱜ? ᱵᱷᱟᱨᱚᱛ ᱫᱤᱥᱚᱢ ᱡᱚᱠᱷᱚᱱ ᱡᱩᱠᱛᱚᱨᱟᱥᱴᱨᱚ ᱯᱚᱨᱤᱠᱟᱴᱷᱟᱢᱳ ᱛᱮ ᱨᱟᱡᱽᱡᱚ ᱠᱚ ᱦᱟᱹᱴᱤᱧᱚᱜ ᱠᱟᱱᱟ, ᱯᱨᱚᱛᱛᱮᱠᱴᱤ ᱡᱟᱹᱛᱤ ᱞᱟᱹᱜᱤᱫ ᱵᱷᱟᱥᱟ ᱥᱚᱝᱥᱠᱨᱤᱛᱤ ᱨᱮᱱᱟᱜ ᱩᱱᱱᱚᱭᱚᱱ ᱞᱟᱹᱜᱤᱫ ᱡᱚᱠᱷᱚᱱ ᱨᱟᱡᱽᱡᱚ ᱦᱟᱹᱴᱤᱧᱚᱜ ᱠᱟᱱᱟ, ᱪᱮᱫᱟᱜ ᱵᱟᱝ ᱦᱟᱹᱴᱤᱧ ᱟᱠᱟᱱᱟ? ᱦᱮᱸ? ᱵᱟᱝ ᱞᱟᱹᱠᱛᱤ ᱛᱟᱦᱮᱸ ᱠᱟᱱᱟ ᱱᱚᱣᱟ? ᱛᱟᱦᱞᱮ ᱪᱮᱫᱟᱜ ᱚᱱᱠᱟ ᱟᱠᱟᱱᱟ? ᱱᱩᱠᱩ ᱫᱚ ᱪᱟᱵᱟ ᱠᱚ ᱨᱮᱱᱟᱜ, ᱟᱨ ᱱᱩᱠᱩ ᱫᱚ ᱵᱟᱠᱚ ᱪᱟᱵᱟᱜᱼᱟ᱾ ᱡᱟᱦᱟᱸᱭ ᱢᱚᱱᱮᱭᱮᱫᱟ ᱥᱟᱱᱛᱟᱲᱤᱧ ᱪᱟᱵᱟ ᱠᱚᱣᱟ ᱥᱮ, ᱪᱟᱦᱮ ᱥᱟᱞᱠᱷᱟᱱᱮ ᱦᱩᱭ ᱦᱚᱪᱚᱱ ᱟᱨ ᱡᱟᱦᱟᱸᱭ ᱜᱮ ᱦᱩᱭ ᱦᱚᱪᱚᱱ, ᱩᱱᱠᱩ ᱥᱟᱱᱛᱟᱲ ᱵᱟᱠᱚ ᱪᱟᱵᱟᱜᱼᱟ᱾ ᱥᱟᱞᱠᱷᱟᱱ ᱟᱡ ᱡᱮᱢᱚᱱ ᱮᱴᱟᱜ ᱦᱚᱲᱟᱜ ᱤᱭᱟᱹᱛᱮ ᱟᱡ ᱮᱡᱮᱱᱥᱤ ᱯᱮ ᱠᱟᱹᱢᱤᱭᱮᱫᱟ ᱛᱚ ᱥᱟᱱᱛᱟᱲ ᱠᱚ ᱪᱟᱵᱟ ᱨᱮᱱᱟᱜ, ᱦᱮᱸ? ᱩᱱᱤ ᱡᱩᱫᱤ ᱥᱟᱹᱨᱤᱜᱮ ᱴᱷᱤᱠ ᱦᱚᱲᱮ ᱦᱩᱭ ᱠᱚᱜᱼᱟ, ᱦᱮᱸ, ᱩᱱᱤᱭᱟᱜ ᱡᱩᱫᱤ ᱢᱮᱫ ᱴᱷᱤᱠ ᱛᱟᱦᱮᱸ ᱠᱚᱜ ᱛᱟᱭᱟ, ᱛᱟᱦᱚᱞᱮ ᱠᱷᱟᱱ ᱴᱷᱤᱠ ᱜᱮ ᱥᱟᱱᱛᱟᱲ ᱴᱷᱟᱹᱣᱠᱟᱹ ᱫᱟᱲᱮᱭᱟᱠᱚ ᱠᱚᱣᱟ᱾ ᱥᱟᱱᱛᱟᱲ ᱴᱷᱟᱹᱣᱠᱟᱹ ᱨᱮᱱᱟᱜ ᱫᱟᱲᱮ ᱥᱟᱞᱠᱷᱟᱱ ᱢᱩᱨᱢᱩᱣᱟᱜ ᱵᱟᱹᱱᱩᱜ ᱛᱟᱭᱟ᱾ ᱵᱩᱡᱽ ᱠᱮᱫᱟᱢ? ᱚᱱᱟ ᱴᱷᱟᱹᱣᱠᱟᱹ ᱫᱟᱲᱮ, ᱜᱮᱭᱟᱱ ᱫᱟᱲᱮ ᱫᱚ ᱩᱱᱤ ᱫᱚᱭ ᱟᱫ ᱟᱠᱟᱫᱟ᱾ ᱟᱹᱰᱤᱜᱟᱱ ᱥᱚᱝᱵᱤᱫᱷᱟᱱᱮ ᱞᱟᱹᱭ ᱮᱫᱟ ᱥᱮ, ᱢᱤᱫᱴᱟᱝ ᱜᱟᱱ ᱠᱚᱥᱪᱮᱱ ᱨᱟᱠᱟᱵ ᱫᱟᱲᱮ ᱠᱟᱣᱫᱟ? ᱢᱟᱱᱮ ᱵᱷᱟᱨᱚᱛ ᱥᱟᱫᱷᱤᱱ ᱥᱚᱢᱚᱭ ᱵᱷᱟᱨᱚᱛ ᱫᱤᱥᱚᱢ ᱨᱮᱱᱟᱜ ᱵᱤᱨ ᱵᱩᱨᱩ ᱪᱮᱫ ᱞᱮᱠᱟ ᱛᱟᱦᱮᱸ ᱠᱟᱱᱟ, ᱱᱤᱛᱚᱜ ᱪᱮᱫ ᱞᱮᱠᱟ ᱦᱩᱭ ᱠᱟᱱᱟ? ᱫᱚᱢᱮ ᱥᱚᱝᱵᱤᱫᱷᱟᱱᱮ ᱵᱩᱡᱷᱟᱹᱣ᱾ ᱟᱫᱚ ᱩᱱᱤ ᱫᱚ ᱱᱤᱛᱚᱜ ᱞᱟᱹᱞᱟᱹᱭ ᱠᱟᱱᱟ, ᱩᱱᱤ ᱟᱨ ᱢᱤᱫᱴᱟᱝ ᱚᱱᱟ ᱵᱷᱤᱰᱤᱭᱳ ᱨᱮᱜᱮ ᱟᱨ ᱢᱤᱫᱴᱟᱝ ᱠᱩᱠᱞᱤ ᱫᱚᱦᱚ, ᱢᱟᱱᱮ ᱟᱨ ᱢᱤᱫᱴᱟᱝ ᱞᱟᱹᱭ ᱠᱟᱫᱟ ᱟᱡ ᱢᱤᱰᱤᱭᱟ ᱨᱮ, ᱡᱮ ᱞᱟᱹᱭᱫᱟᱭ ᱠᱤᱪᱷᱩ ᱠᱤᱪᱷᱩ ᱡᱤᱱᱤᱥ ᱨᱮᱱᱟᱜ ᱥᱟᱱᱛᱟᱲ ᱥᱟᱶᱛᱟ ᱨᱮ ᱡᱟᱦᱟᱸ ᱪᱮᱫ ᱞᱮᱠᱟ ᱢᱟᱱᱮ ᱟᱹᱰᱤ ᱵᱟᱹᱲᱤᱡ, ᱞᱟᱹᱭᱫᱟ ᱚᱱᱟ ᱠᱚᱫᱚ ᱟᱹᱨᱩ ᱯᱷᱮᱨᱟᱣ ᱦᱩᱭᱩᱜᱼᱟ᱾ ᱢᱟᱹᱡᱷᱤ ᱯᱚᱨᱚᱢᱯᱚᱨᱟ ᱵᱟᱭ ᱜᱟᱱᱚᱜᱼᱟ, ᱨᱩᱢᱩᱜ ᱵᱟᱭ ᱜᱟᱱᱚᱜᱼᱟ, ᱰᱟᱸᱰᱚᱢ ᱵᱟᱭ ᱜᱟᱱᱚᱜᱼᱟ᱾ ᱟᱪᱪᱷᱟ, ᱢᱟᱱᱮ ᱰᱟᱸᱰᱚᱢ ᱢᱚᱱᱛᱮ ᱡᱟᱦᱟᱸ ᱢᱟᱱᱮ ᱟᱵᱚᱣᱟᱜ ᱢᱟᱹᱡᱷᱤ ᱵᱤᱪᱟᱹᱨ ᱥᱤᱥᱴᱮᱢ᱾ ᱟᱨ ᱢᱤᱫᱴᱟᱝ ᱵᱷᱤᱰᱤᱭᱳ ᱨᱮᱢᱟ ᱞᱟᱹᱭ ᱠᱮᱫᱟ ᱡᱮ ᱵᱤᱪᱟᱹᱨ ᱥᱤᱥᱴᱮᱢ ᱦᱚᱸ ᱢᱟᱱᱮ ᱠᱳᱨᱴ ᱨᱮᱱᱟᱜ ᱟᱣᱛᱟ ᱛᱮ ᱦᱤᱡᱩᱜᱼᱟ, ᱟᱨ ᱱᱚᱣᱟ ᱢᱟᱱᱮ ᱤᱭᱟᱹ ᱵᱟᱝ ᱜᱟᱱᱚᱜᱼᱟ, ᱨᱩᱢᱩᱜ ᱵᱟᱭ ᱜᱟᱱᱚᱜᱼᱟ᱾ ᱮᱨᱯᱚᱨ ᱟᱢ ᱨᱩᱢᱩᱜ ᱤᱫᱤ ᱠᱟᱛᱮ ᱪᱮᱫ ᱮᱢ ᱞᱟᱹᱭᱟ? ᱨᱩᱢᱩᱜ ᱵᱟᱭ ᱜᱟᱱᱚᱜᱼᱟ ᱞᱟᱹᱭ ᱫᱟ, ᱡᱟᱦᱟᱸ ᱟᱵᱚ ᱛᱟᱦᱚᱞᱮ ᱡᱟᱦᱮᱨ ᱠᱚᱨᱮ ᱡᱟᱦᱟᱸ ᱠᱚ ᱨᱩᱢᱩᱜ ᱠᱟᱱᱟ, ᱦᱟᱺᱰᱤ ᱪᱚᱰᱚᱨ ᱵᱟᱭ ᱜᱟᱱᱚᱜᱼᱟ᱾ ᱦᱮᱸ, ᱦᱟᱺᱰᱤ ᱪᱚᱰᱚᱨ ᱵᱟᱭ ᱜᱟᱱᱚᱜᱼᱟ, ᱢᱤᱫᱴᱟᱝ ᱦᱩᱭᱩᱜ ᱠᱟᱱᱟ ᱦᱟᱺᱰᱤ ᱪᱚᱰᱚᱨ ᱵᱟᱭ ᱜᱟᱱᱚᱜᱼᱟ, ᱫᱟᱜ ᱛᱮ ᱪᱚᱰᱚᱨ ᱠᱟᱛᱮ ᱤᱭᱟᱹ᱾ ᱟᱸᱡᱚᱢ, ᱟᱸᱡᱚᱢ, ᱨᱩᱢ ᱫᱚ ᱵᱳᱭᱜᱟᱱᱤᱠ ᱵᱮᱠᱠᱷᱟ ᱢᱮᱱᱟᱜᱼᱟ᱾ ᱟᱫᱚ ᱚᱱᱟ ᱛᱚ ᱞᱟᱹᱭ ᱫᱟ ᱚᱵᱳᱭᱜᱟᱱᱤᱠ ᱠᱟᱱᱟ᱾ ᱟᱸᱡᱚᱢ, ᱟᱸᱡᱚᱢ, ᱩᱱᱤ ᱥᱯᱤᱨᱤᱴ, ᱦᱮᱸ? ᱟᱡ ᱮ ᱞᱟᱹᱭ ᱫᱟ ᱛᱚ ᱱᱚᱣᱟ᱾ ᱟᱨᱮ, ᱩᱱᱤ ᱥᱯᱤᱨᱤᱴ ᱥᱚᱢᱵᱚᱱᱫᱷᱮ ᱜᱮᱭᱟᱱ ᱵᱟᱹᱱᱩᱜ ᱛᱟᱭᱟ᱾ ᱩᱱᱤ ᱟᱹᱰᱤᱴᱟ ᱤᱭᱟᱹ ᱯᱟᱲᱦᱟᱜ ᱦᱩᱭᱩᱜ ᱛᱟᱭᱟ, ᱤᱧ ᱞᱟᱹᱭᱟᱢ ᱠᱟᱱᱟ᱾ ᱥᱯᱤᱨᱤᱪᱩᱭᱟᱞ ᱯᱟᱣᱟᱨ ᱵᱚᱞᱮ ᱥᱟᱭᱮᱱᱴᱤᱯᱷᱤᱠ ᱡᱤᱱᱤᱥ ᱡᱟᱦᱟᱸ ᱢᱮᱱᱟᱜᱼᱟ, ᱚᱱᱟ ᱵᱟᱲᱟᱭ ᱜᱮᱭᱟ ᱥᱟᱞᱠᱷᱟᱱ ᱢᱩᱨᱢᱩ? ᱦᱚᱭᱛᱳ ᱵᱟᱭ ᱵᱟᱲᱟᱭᱟ᱾ ᱵᱟᱭ ᱵᱟᱲᱟᱭᱟ᱾ ᱚᱱᱟ ᱜᱮᱭᱟᱱ ᱵᱟᱹᱱᱩᱜ ᱛᱟᱭᱟ ᱟᱨᱠᱤ᱾ ᱟᱪᱪᱷᱟ, ᱟᱢᱮᱢ ᱨᱩᱣᱟᱹ ᱞᱮᱱᱠᱷᱟᱱ ᱜᱮ ᱦᱚᱲᱢᱚ ᱪᱮᱫᱟᱜ ᱞᱚᱞᱚᱜ ᱛᱟᱢᱟ? ᱭᱟ, ᱨᱩᱣᱟᱹ ᱠᱟᱱᱟᱢ, ᱨᱩᱣᱟᱹ ᱠᱟᱱᱟᱢ, ᱦᱚᱲᱢᱚ ᱪᱮᱫᱟᱜ ᱞᱚᱞᱚᱜ ᱛᱟᱢᱟ? ᱦᱮᱸ? ᱚᱱᱟ ᱞᱟᱹᱜᱤᱫ ᱦᱟᱛᱞᱟ ᱨᱮ ᱪᱮᱫᱟᱜ ᱠᱚ ᱥᱟᱢᱵᱟᱣᱟᱢ ᱠᱟᱱᱟ ᱦᱟᱱᱮ ᱤᱭᱟᱹ ᱢᱟᱯᱚᱠ ᱡᱚᱱᱛᱨᱚ? ᱨᱩᱣᱟᱹ ᱠᱟᱱᱟᱢ, ᱨᱩᱣᱟᱹ ᱠᱟᱱᱟᱢ, ᱟᱨᱦᱚᱸ ᱞᱚᱞᱚᱜᱼᱟ ᱭᱟ ᱦᱚᱲᱢᱚ᱾ ᱪᱮᱫ ᱛᱮ ᱞᱚᱞᱚᱜ ᱠᱟᱱᱟ? ᱚᱛᱚᱭᱮᱵ ᱚᱱᱟ ᱠᱚᱫᱚ ᱟᱹᱰᱤ ᱮᱴᱟᱜ ᱵᱤᱥᱚᱭ ᱠᱟᱱᱟ, ᱵᱩᱡᱽ ᱫᱟᱢ? ᱱᱩᱭᱟᱜ ᱫᱚ ᱚᱱᱟ ᱜᱮᱭᱟᱱ ᱫᱚ ᱵᱟᱹᱱᱩᱜ ᱛᱟᱭᱟ᱾ ᱟᱨ ᱱᱩᱭ ᱫᱚ ᱟᱨᱚ ᱢᱤᱫᱴᱟᱝ ᱠᱟᱛᱷᱟ ᱠᱟᱱᱟ, ᱟᱨᱚ ᱢᱤᱫᱴᱟᱝ ᱜᱮᱭᱟᱱ ᱯᱟᱹᱯᱤ ᱠᱟᱱᱟᱭ᱾ ᱟᱥᱚᱞ ᱱᱩᱠᱩ ᱫᱚ, ᱱᱩᱠᱩ ᱪᱟᱵᱟ ᱠᱚ ᱦᱩᱭᱩᱜᱼᱟ, ᱵᱩᱡᱽ ᱫᱟᱢ? ᱟᱨ ᱱᱚᱣᱟ ᱦᱚᱸᱧ ᱞᱟᱹᱭᱟᱢ ᱠᱟᱱᱟ, ᱱᱚᱣᱟ ᱫᱚ ᱵᱟᱢ ᱪᱟᱵᱟ ᱫᱟᱲᱮᱭᱟᱜᱼᱟ, ᱟᱢ ᱫᱷᱚᱝᱥᱚ ᱜᱚᱫᱚᱜ᱾ ᱥᱟᱱᱛᱟᱲ ᱠᱚ ᱩᱱᱤ ᱫᱚ ᱵᱟᱭ ᱪᱟᱵᱟ ᱫᱟᱲᱮᱭᱟᱜᱼᱟ, ᱵᱩᱡᱽ ᱫᱟᱢ? ᱟᱡ ᱪᱟᱵᱟ ᱜᱷᱟᱸᱡᱟᱲᱚᱜ ᱤᱧ ᱞᱟᱹᱭᱟᱢ ᱠᱟᱱᱟ᱾ ᱥᱟᱱᱛᱟᱲᱮᱢ ᱪᱟᱵᱟᱭᱮᱭᱟ? ᱦᱮᱸ? ᱭᱟ, ᱱᱩᱠᱩ ᱴᱷᱮᱱ ᱫᱚ, ᱱᱩᱠᱩᱣᱟᱜ ᱫᱚ ᱚᱱᱮ ᱛᱚ ᱢᱚᱬᱮ ᱜᱚᱴᱟᱝ ᱥᱩᱫᱷᱟᱹ ᱢᱟᱹᱱᱢᱤ ᱦᱚᱲᱢᱚ ᱡᱮᱢᱚᱱ ᱛᱮᱭᱟᱨ ᱢᱮᱱᱟᱜᱼᱟ ᱥᱮ, ᱚᱱᱟ ᱠᱚ ᱥᱤᱨᱡᱚᱱ ᱵᱤᱱᱛᱤ ᱨᱮ, ᱫᱷᱟᱹᱨᱛᱤ ᱥᱤᱨᱡᱚᱱ, ᱢᱟᱱᱣᱟ ᱥᱤᱨᱡᱚᱱ, ᱚᱱᱟ ᱡᱚᱛᱚ ᱢᱮᱱᱟᱜᱼᱟ ᱭᱟ᱾ ᱚᱠᱚᱭ ᱥᱟᱞᱟᱜ ᱮᱢ ᱯᱷᱟᱭᱤᱴ ᱫᱟ ᱟᱨ ᱚᱠᱚᱭ ᱵᱤᱨᱩᱫᱽ ᱨᱮᱢ ᱠᱟᱨᱵᱟᱨ ᱫᱟ ᱵᱟᱹᱵᱩ? ᱱᱩᱠᱩ ᱫᱚ ᱵᱟᱢ ᱪᱟᱵᱟ ᱠᱚᱣᱟ, ᱟᱢᱮᱢ ᱪᱟᱵᱟ ᱜᱷᱟᱸᱡᱟᱲᱚᱜᱼᱟ᱾ ᱵᱩᱡᱽ ᱫᱟᱢ? ᱵᱟᱝ, ᱟᱫᱚ ᱟᱸᱡᱚᱢ, ᱟᱸᱡᱚᱢ ᱢᱮ, ᱱᱚᱣᱟ ᱫᱚ 10 ᱥᱮᱨᱢᱟ, 12 ᱥᱮᱨᱢᱟ ᱨᱮᱱᱟᱜ ᱨᱤᱥᱟᱨᱪ ᱯᱚᱨ, ᱟᱪᱟᱨ ᱵᱤᱪᱟᱹᱨ ᱯᱚᱨ, ᱡᱟᱦᱟᱸ ᱨᱤᱪᱩᱭᱟᱞ ᱥᱟᱱᱛᱟᱲ ᱛᱮᱦᱮᱧ ᱠᱚ ᱥᱟᱵ ᱟᱹᱜᱩ ᱟᱠᱟᱫᱟ, ᱵᱩᱡᱽ ᱠᱮᱫᱟᱢ? ᱚᱱᱟ ᱫᱚ ᱟᱢᱟᱜ ᱢᱤᱫᱴᱟᱝ ᱪᱮᱫ ᱪᱚ ᱢᱤᱫᱴᱟᱝ ᱰᱟᱦᱟᱨ ᱮᱢ ᱩᱫᱩᱜ ᱜᱚᱫ ᱠᱟᱫᱟ, ᱚᱱᱟ ᱰᱟᱦᱟᱨ ᱛᱮ, ᱚᱱᱟ ᱰᱟᱦᱟᱨ ᱫᱚ ᱟᱢ ᱨᱮᱱᱟᱜ ᱵᱮᱜᱷᱟᱛ ᱚᱦᱚᱢ ᱠᱚᱨᱟᱣ ᱠᱮᱭᱟ᱾ ᱟᱢ ᱡᱮᱢᱚᱱ ᱦᱚᱭ ᱵᱟᱢ ᱟᱠᱚᱴ ᱫᱟᱲᱮᱭᱟᱜᱼᱟ, ᱟᱢ ᱡᱮᱢᱚᱱ ᱥᱤᱛᱩᱝ ᱵᱟᱢ ᱟᱠᱚᱴ ᱫᱟᱲᱮᱭᱟᱜᱼᱟ, ᱟᱥᱟᱲ ᱵᱚᱸᱜᱟ ᱨᱮᱱᱟᱜ ᱫᱟᱜ ᱡᱟᱹᱯᱩᱫ ᱡᱮᱢᱚᱱ ᱵᱟᱢ ᱟᱠᱚᱴ ᱫᱟᱲᱮᱭᱟᱜᱼᱟ, ᱚᱱᱠᱟ ᱜᱮ ᱱᱚᱣᱟ ᱨᱤᱪᱩᱭᱟᱞᱥ ᱱᱩᱠᱩ ᱡᱟᱦᱟᱸ ᱠᱚ ᱞᱟᱞᱚᱱ ᱯᱟᱞᱚᱱᱟ ᱥᱮ, ᱚᱱᱟ ᱫᱚ ᱟᱢ ᱵᱟᱢ ᱟᱴᱠᱟᱣ ᱠᱮᱭᱟ᱾ ᱵᱩᱡᱷᱟᱹᱣ? ᱟᱢ ᱢᱤᱫᱴᱟᱝ ᱠᱟᱛᱷᱟᱢ ᱞᱟᱹᱭ ᱫᱟ ᱥᱮ, ᱰᱟᱸᱰᱚᱢ? ᱦᱮᱸ, ᱰᱟᱸᱰᱚᱢ, ᱰᱟᱸᱰᱚᱢ ᱢᱟ ᱛᱚ ᱞᱟᱹᱭ ᱠᱮᱫᱟ᱾ ᱩᱱᱤ ᱫᱚ ᱥᱚᱝᱵᱤᱫᱷᱟᱱ ᱵᱮᱥ ᱴᱷᱤᱠᱮ ᱯᱟᱲᱦᱟᱣ ᱢᱟ, ᱪᱚᱱᱰᱚᱞᱩ᱾ ᱥᱚᱝᱵᱤᱫᱷᱟᱱᱮ ᱯᱟᱲᱦᱟᱣ ᱢᱟᱭᱟ ᱡᱮ ᱮᱭ ᱚᱯᱚᱨᱟᱫᱷ ᱛᱮ 5 ᱛᱷᱮᱠᱮ 10,000 ᱴᱟᱠᱟ ᱡᱩᱨᱤᱢᱟᱱᱟ ᱦᱚᱵᱮ᱾ ᱟᱥᱚᱞ ᱚᱱᱟ ᱫᱚ ᱰᱟᱸᱰᱚᱢ ᱯᱷᱟᱸᱰᱚᱢ ᱱᱤᱭᱮ ᱫᱚ ᱵᱮᱯᱟᱨ ᱫᱚ ᱵᱟᱝ ᱠᱟᱱᱟ᱾ ᱚᱱᱟ ᱠᱚ ᱞᱟᱹᱭ ᱠᱟᱛᱮ ᱟᱢ ᱵᱤᱠᱨᱤᱛᱤ ᱢᱮᱭᱟᱭ᱾ ᱵᱩᱡᱷᱟᱹᱣ ᱠᱮᱫᱟᱢ? ᱚᱸᱰᱮ ᱰᱤᱥᱵᱮᱞᱮᱱᱥ᱾ ᱦᱮᱸ᱾ ᱱᱚᱰᱮ ᱫᱚ ᱥᱚᱝᱵᱤᱫᱷᱟᱱᱮᱢ ᱞᱟᱹᱞᱟᱹᱭ ᱠᱟᱱᱟ, ᱥᱚᱝᱵᱤᱫᱷᱟᱱ ᱨᱮ ᱪᱮᱫᱟᱜ ᱡᱩᱨᱤᱢᱟᱱᱟ ᱨᱮᱱᱟᱜ ᱯᱨᱚᱥᱛᱟᱵ ᱮ ᱟᱹᱜᱩ ᱟᱠᱟᱫᱟ ᱚᱸᱰᱮ? ᱦᱮᱸ, ᱡᱟᱦᱟᱸᱭ ᱵᱷᱩᱞ ᱞᱮᱱᱠᱷᱟᱱ ᱫᱚ᱾ ᱥᱚᱝᱵᱤᱫᱷᱟᱱ ᱡᱩᱨᱤᱢᱟᱱᱟ ᱨᱮᱱᱟᱜ ᱯᱨᱚᱥᱛᱟᱵ ᱪᱮᱫᱟᱜ ᱟᱹᱜᱩ ᱟᱠᱟᱫᱟ? 5 ᱵᱚᱪᱷᱚᱨ ᱨᱮ ᱡᱮᱞᱮᱨ ᱥᱟᱛᱷᱮ 1000 ᱴᱟᱠᱟ ᱡᱩᱨᱤᱢᱟᱱᱟ ᱠᱚᱨᱟ ᱦᱚᱭᱮᱪᱷᱮ᱾ ᱛᱟᱨ ᱢᱟᱱᱮ ᱩᱱᱤ ᱠᱤ ᱰᱟᱸᱰᱚᱢ ᱵᱤᱨᱳᱫᱷᱤ ᱠᱟᱱᱟᱭ ᱥᱟᱞᱠᱷᱟᱱ ᱢᱩᱨᱢᱩ? ᱵᱟᱝ, ᱟᱫᱚ ᱚᱱᱟ ᱧᱩᱛᱩᱢ ᱠᱟᱛᱮ ᱥᱟᱱᱛᱟᱲ ᱵᱤᱨᱳᱫᱷᱤ ᱠᱟᱱᱟᱭ ᱟᱨᱠᱤ᱾ ᱵᱩᱡᱽ ᱫᱟᱢ? ᱢᱩᱨᱢᱩ ᱞᱟᱹᱭ ᱠᱟᱛᱮ ᱱᱩᱠᱩ ᱫᱚ ᱢᱩᱨᱢᱩ ᱵᱚᱝᱥᱚ ᱦᱚᱸᱭ ᱚᱯᱚᱢᱟᱱᱮᱫ ᱠᱚᱣᱟ᱾ ᱞᱟᱹᱭᱚᱜᱼᱟᱭ ᱛᱚ ᱤᱧ ᱫᱚ ᱩᱢᱩᱠ ᱛᱩᱢᱩᱠ ᱵᱤᱨᱟᱴ ᱵᱮᱯᱟᱨ ᱠᱟᱱᱟ᱾ ᱟᱨᱮ ᱩᱱᱤ ᱢᱟ ᱞᱟᱹᱭᱫᱟ ᱵᱚᱸᱜᱟ ᱮᱱᱟᱝ ᱡᱮᱢ ᱞᱟᱹᱭᱫᱟ ᱨᱩᱢᱩᱜ ᱵᱟᱝ ᱜᱟᱱᱚᱜᱼᱟ, ᱵᱩᱞᱩᱜ ᱵᱟᱝ ᱜᱟᱱᱚᱜᱼᱟ᱾ ᱵᱚᱸᱜᱟ ᱪᱮᱛᱟᱱ ᱟᱢ ᱜᱮᱛᱚ ᱭᱟ ᱡᱮᱣᱮᱫ ᱵᱚᱸᱜᱟ ᱞᱟᱹᱭᱛᱮ ᱢᱟᱱᱮ ᱦᱚᱲᱮᱢ ᱵᱤᱵᱷᱨᱟᱱᱛᱚᱭᱮᱫ ᱠᱚᱣᱟ᱾ ᱦᱮᱸ, ᱟᱨ ᱢᱤᱫᱴᱟᱝ ᱠᱟᱛᱷᱟ, ᱡᱚᱠᱷᱚᱱ ᱡᱮᱣᱮᱫ ᱵᱚᱸᱜᱟ, ᱟᱡ ᱦᱮᱸ? ᱟᱢ ᱵᱚᱸᱜᱟ ᱜᱮ ᱵᱟᱢ ᱵᱟᱛᱟᱣ ᱠᱚᱣᱟ, ᱡᱮᱣᱮᱫ ᱵᱚᱸᱜᱟ ᱪᱤᱠᱟᱹᱛᱮᱢ ᱞᱟᱹᱭᱚᱜ ᱠᱟᱱᱟ? ᱟᱨ ᱡᱮᱣᱮᱫ ᱠᱟᱱᱟᱢ ᱥᱮᱢ ᱜᱚᱡ ᱟᱠᱟᱱᱟ, ᱛᱟᱨ ᱴᱷᱤᱠ ᱵᱟᱹᱱᱩᱜ᱾ ᱵᱟᱝ, ᱩᱱᱤ ᱫᱚ ᱡᱟᱦᱮᱨ ᱨᱮᱠᱚ ᱵᱚᱸᱜᱟ ᱟᱫᱮᱭᱟ᱾ ᱦᱮᱸ? ᱡᱟᱦᱮᱨ ᱨᱮᱠᱚ ᱵᱚᱸᱜᱟ ᱟᱫᱮᱭᱟ᱾ ᱟᱫᱚ ᱩᱱᱤ ᱫᱚ ᱟᱹᱰᱤ ᱠᱤᱪᱷᱩ ᱛᱚ, ᱯᱟᱜᱽᱞᱟ ᱫᱚ ᱪᱮᱫ ᱵᱟᱠᱚ ᱪᱤᱠᱟᱹᱭᱟ? ᱚᱱᱟ ᱟᱡᱨᱮᱱ ᱡᱟᱦᱟᱸᱭ ᱠᱚ ᱦᱮᱱᱟᱜ ᱠᱚ, ᱩᱱᱠᱩ ᱠᱚ ᱡᱚᱛᱚ ᱠᱚ ᱯᱟᱜᱽᱞᱟ ᱠᱟᱱᱟ ᱠᱚ᱾ ᱯᱟᱜᱽᱞᱟ ᱵᱟᱠᱷᱟᱱ ᱫᱚ? ᱯᱟᱜᱽᱞᱟᱨ ᱚᱱᱩᱥᱚᱨᱚᱱᱠᱟᱨᱤ᱾ ᱟᱢ ᱩᱱᱤ ᱤᱭᱟᱹ ᱨᱤᱱᱤᱡ ᱯᱟᱜᱽᱞᱟ, ᱰᱟᱹᱰᱤ ᱜᱷᱩᱴᱩ ᱨᱤᱱᱤᱡ ᱯᱟᱜᱽᱞᱟ᱾ ᱰᱟᱹᱰᱤ ᱜᱷᱩᱴᱩ ᱨᱤᱱᱤᱡ ᱯᱟᱜᱽᱞᱟ᱾ ᱟᱢ ᱡᱟᱦᱟᱸ ᱛᱤᱥᱮᱢ ᱚᱱᱩᱥᱚᱨᱚᱱ ᱟᱠᱟᱫᱮᱭᱟ ᱟᱢ? ᱫᱚ ᱵᱟᱝ, ᱵᱟᱝ, ᱩᱱᱤ ᱫᱚ ᱪᱤᱠᱟᱹᱛᱮᱢ ᱡᱩᱫᱤᱢ ᱚᱱᱩᱥᱚᱨᱚᱱᱮᱭᱟ, ᱛᱟᱦᱞᱮ ᱟᱢ ᱪᱮᱫ ᱠᱟᱱᱟᱢ? ᱦᱮᱸ᱾ ᱯᱟᱜᱽᱞᱟ, ᱢᱟᱱᱮ ᱵᱮᱥᱴ ᱦᱚᱲ ᱫᱚ ᱯᱟᱜᱽᱞᱟ ᱫᱚ ᱵᱟᱠᱚ ᱚᱱᱩᱥᱚᱨᱚᱱ ᱠᱚᱣᱟ ᱛᱤᱥ ᱦᱚᱸ᱾ ᱪᱤᱠᱟᱹᱛᱮᱢ ᱚᱱᱩᱥᱚᱨᱚᱱᱮᱭᱟ? ᱛᱟᱦᱞᱮ ᱯᱟᱜᱽᱞᱟ ᱜᱮ ᱯᱟᱜᱽᱞᱟ ᱫᱚᱠᱚ ᱚᱱᱩᱥᱚᱨᱚᱱ ᱠᱚᱣᱟ᱾ ᱟᱨ ᱵᱟᱠᱷᱟᱱ ᱨᱟᱱ ᱠᱚ ᱜᱚᱡᱚᱜᱼᱟ᱾ ᱴᱷᱤᱠ, ᱟᱫᱚ ᱢᱩᱪᱟᱹᱫ ᱟᱨ ᱢᱤᱫᱴᱟᱝ ᱜᱮ᱾ ᱟᱸᱡᱚᱢ ᱢᱮ, ᱟᱢ ᱱᱟᱣᱟ ᱠᱚᱱᱥᱮᱯᱴ ᱚᱠᱚᱭ ᱛᱮᱭᱟᱨ ᱥᱮ ᱤᱭᱟᱹ ᱠᱟᱱ ᱢᱮᱭᱟ? ᱩᱱᱤ ᱞᱟᱹᱭᱫᱟᱭ, ᱢᱤᱫᱴᱟᱝ ᱥᱟᱠᱷᱟᱛᱠᱟᱨ ᱨᱮ ᱞᱟᱹᱭᱫᱟᱭ, ᱩᱱᱠᱩ ᱡᱩᱫᱤ ᱤᱧ ᱨᱮ ᱵᱚᱸᱜᱟ ᱠᱚ ᱧᱮᱞ ᱧᱟᱢᱮ ᱠᱟᱱ ᱠᱷᱟᱱ, ᱦᱳᱭ, ᱚᱱᱟ ᱜᱮ᱾ ᱟᱫᱚ ᱠᱚ, ᱤᱧ ᱫᱚ ᱟᱫᱚᱧ ᱪᱤᱠᱟᱹ ᱠᱚᱣᱟ? ᱪᱤᱠᱟᱹ ᱠᱚᱣᱟ? ᱡᱮ ᱟᱢ ᱨᱮ ᱵᱚᱸᱜᱟ ᱠᱚ ᱧᱮᱞ ᱧᱟᱢᱮ ᱠᱟᱱᱟ, ᱠᱤᱱᱛᱩ ᱟᱢ ᱫᱚ ᱵᱟᱢ ᱵᱟᱲᱟᱭᱟ ᱟᱢ ᱥᱟᱞᱟᱜ ᱵᱚᱸᱜᱟ ᱥᱮ ᱵᱷᱩᱛ ᱠᱟᱱᱟ᱾ ᱩᱱᱤᱭᱟᱜ ᱫᱚ ᱱᱚᱣᱟ ᱞᱟᱹᱭ ᱫᱚᱨᱠᱟᱨ ᱠᱟᱱ ᱛᱟᱭᱟ, ᱟᱡ ᱡᱮ ᱫᱤᱥᱚᱢ ᱦᱚᱲ ᱥᱟᱢᱟᱝ ᱨᱮ, ᱢᱟᱱᱮ ᱟᱭᱟᱜ ᱜᱮᱛᱚ ᱠᱳᱭᱥᱚᱞ ᱢᱟ ᱠᱟᱱᱟ᱾ ᱫᱤᱥᱚᱢ ᱦᱚᱲ ᱥᱟᱢᱟᱝ ᱨᱮ ᱥᱟᱫᱷᱩ ᱥᱟᱡᱟᱜ ᱞᱟᱹᱜᱤᱫ ᱞᱟᱹᱭᱫᱟᱭ, "ᱤᱧ ᱨᱮ ᱵᱚᱸᱜᱟ ᱠᱚ ᱧᱮᱞ ᱧᱟᱢ ᱟᱠᱟᱫᱮᱭᱟ᱾" ᱭᱟ, ᱟᱢ ᱛᱚ ᱩᱱᱤ ᱯᱚᱨᱤᱥᱠᱟᱨᱮ ᱵᱟᱲᱟᱭᱟ ᱡᱮ ᱟᱡ ᱫᱚ ᱵᱷᱩᱛ ᱠᱟᱱᱟᱭ ᱟᱨᱠᱤ᱾ ᱩᱱᱤ ᱞᱟᱹᱭ ᱫᱚᱨᱠᱟᱨ ᱛᱟᱦᱮᱸ, "ᱵᱟᱹᱵᱩ, ᱤᱧ ᱫᱚ ᱵᱷᱩᱛ ᱠᱟᱹᱱᱟᱹᱧ ᱭᱟ, ᱚᱸᱰᱮ ᱫᱚ ᱡᱟᱦᱮᱨ ᱨᱮᱫᱚ ᱵᱚᱸᱜᱟ ᱜᱮᱠᱚ ᱵᱚᱸᱜᱟ ᱟᱠᱚᱣᱟ, ᱵᱷᱩᱛ ᱫᱚ ᱟᱞᱚᱯᱮ ᱵᱚᱸᱜᱟ ᱟᱠᱚᱣᱟ᱾" ᱚᱱᱟ ᱞᱟᱹᱭ ᱫᱚᱨᱠᱟᱨ ᱛᱟᱦᱮᱸ ᱠᱟᱱ ᱛᱟᱭᱟ᱾ ᱟᱫᱚ ᱟᱨ ᱢᱤᱫᱴᱟᱝ ᱢᱩᱪᱟᱹᱫ ᱨᱮ ᱮᱠᱫᱚᱢ ᱡᱟᱫᱚ ᱫᱚᱢᱮ ᱵᱚᱱ ᱞᱟᱹᱭ ᱠᱮᱫᱟ, ᱢᱩᱪᱟᱹᱫ ᱨᱮ ᱢᱟᱱᱮ ᱡᱩᱢᱤᱫ ᱨᱮᱱᱟᱜ ᱢᱟᱱᱮ ᱪᱤᱠᱟᱹᱛᱮ ᱛᱟᱦᱚᱞᱮ ᱥᱟᱱᱛᱟᱲ ᱠᱚ ᱡᱩᱢᱤᱫᱟ? ᱱᱚᱣᱟ ᱦᱮᱸ? ᱢᱩᱪᱟᱹᱫ ᱪᱤᱠᱟᱹᱛᱮ ᱥᱟᱱᱛᱟᱲᱮᱢ ᱡᱩᱢᱤᱫᱟ? ᱟᱸᱡᱚᱢ ᱢᱮ᱾ ᱢᱤᱫᱴᱟᱝ ᱰᱟᱦᱟᱨ ᱞᱟᱹᱭ ᱢᱮ᱾ ᱟᱵᱚ ᱥᱟᱱᱛᱟᱲ ᱡᱟᱹᱛ ᱴᱷᱮᱱ ᱱᱚᱣᱟ ᱫᱷᱟᱹᱨᱛᱤ ᱪᱮᱫ ᱞᱮᱠᱟ ᱠᱟᱛᱮ ᱥᱤᱨᱡᱚᱱ ᱟᱠᱟᱱᱟ, ᱚᱱᱟ ᱨᱮᱱᱟᱜ ᱛᱚᱛᱛᱚ ᱢᱮᱱᱟᱜᱼᱟ᱾ ᱴᱷᱤᱠ ᱟᱪᱷᱮ? ᱚᱱᱟ ᱛᱚᱛᱛᱚ ᱟᱨ ᱢᱟᱱᱣᱟ ᱪᱮᱫ ᱞᱮᱠᱟ ᱠᱟᱛᱮ ᱵᱚᱱ ᱵᱮᱱᱟᱣ ᱮᱱᱟ, ᱚᱱᱟ ᱨᱮᱱᱟᱜ ᱦᱚᱸ ᱥᱤᱨᱡᱚᱱ ᱛᱚᱛᱛᱚ ᱢᱮᱱᱟᱜᱼᱟ᱾ ᱱᱤᱛ ᱦᱟᱹᱵᱤᱡ ᱚᱠᱚᱭ ᱦᱚᱲ ᱜᱮ ᱵᱟᱝ ᱠᱚ ᱞᱟᱹᱭ ᱫᱟᱲᱮ ᱠᱟᱣᱫᱟ, ᱥᱟᱱᱛᱟᱲ ᱠᱚᱴᱷᱮᱱ ᱡᱟᱦᱟᱸ ᱥᱟᱥᱛᱨᱚ, ᱱᱚᱣᱟ ᱫᱷᱟᱹᱨᱛᱤ ᱣᱟᱨᱞᱰ ᱠᱨᱤᱭᱮᱥᱚᱱ ᱢᱟᱱᱮ ᱥᱤᱥᱴᱮᱢ ᱡᱟᱦᱟᱸ ᱠᱟᱱᱟ, ᱛᱚᱛᱛᱚ ᱡᱟᱦᱟᱸ ᱠᱟᱱᱟ, ᱟᱨ ᱢᱟᱱᱣᱟ ᱥᱤᱨᱡᱚᱱ ᱨᱮᱱᱟᱜ ᱡᱟᱦᱟᱸ ᱛᱚᱛᱛᱚ ᱠᱟᱱᱟ, ᱚᱱᱟ ᱵᱟᱠᱚ ᱱᱚᱥᱥᱟᱛ ᱫᱟᱲᱮ ᱠᱟᱣᱫᱟ᱾ ᱵᱩᱡᱽ ᱫᱟᱢ? ᱫᱷᱟᱹᱨᱛᱤ ᱥᱤᱨᱡᱚᱱᱚᱜ ᱠᱟᱱᱟ, ᱡᱟᱦᱟᱸ ᱛᱚᱛᱛᱚ ᱛᱮ ᱢᱟᱱᱣᱟ ᱠᱚ ᱥᱤᱨᱡᱚᱱᱚᱜ ᱠᱟᱱᱟ, ᱚᱱᱟ ᱩᱱᱠᱩ ᱢᱟᱱᱣᱟ ᱫᱷᱟᱹᱨᱛᱤ ᱥᱤᱨᱡᱚᱱ ᱟᱹᱨᱤ ᱛᱮ ᱡᱚᱠᱷᱚᱱ ᱠᱚ ᱟᱹᱨᱤᱜ ᱠᱟᱱᱟ, ᱵᱩᱡᱽ ᱫᱟᱢ? ᱢᱟᱱᱮ ᱚᱱᱟ ᱫᱷᱟᱹᱨᱛᱤ ᱩᱱᱠᱩ ᱡᱚᱠᱷᱚᱱ ᱠᱚ ᱯᱷᱚᱞᱳᱭᱮ ᱠᱟᱱᱟ, ᱴᱷᱤᱠ ᱟᱪᱷᱮ? ᱫᱷᱟᱹᱨᱛᱤ ᱡᱟᱦᱟᱸ ᱥᱤᱥᱴᱮᱢ ᱛᱮ ᱵᱮᱱᱟᱜ ᱠᱟᱱᱟ, ᱢᱟᱱᱣᱟ ᱦᱚᱸ ᱤᱱᱟᱹ ᱥᱤᱥᱴᱮᱢ ᱛᱮᱜᱮ ᱠᱚ ᱵᱮᱱᱟᱜ ᱠᱟᱱᱟ᱾ ᱫᱷᱟᱹᱨᱛᱤ ᱡᱟᱦᱟᱸ ᱞᱮᱠᱟ ᱟᱹᱪᱩᱨᱚᱜ ᱠᱟᱱᱟ, ᱢᱟᱹᱱᱢᱤ ᱵᱟᱫᱽᱫᱷᱚ ᱛᱮ ᱚᱱᱠᱟ ᱟᱹᱪᱩᱨᱚᱜ ᱦᱩᱭᱩᱜ ᱠᱟᱱᱟ᱾ ᱴᱷᱤᱠ ᱟᱪᱷᱮ? ᱟᱢ ᱵᱟᱭ ᱫᱟᱜ ᱟᱠᱟᱫᱟ, ᱴᱷᱤᱠ ᱟᱪᱷᱮ? ᱛᱮᱦᱮᱧ ᱚᱯᱨᱚᱠᱨᱤᱛᱤ ᱵᱮᱯᱟᱨ ᱛᱮ ᱛᱮᱦᱮᱧ ᱫᱟᱜ ᱠᱷᱚᱱᱟᱜ ᱦᱚᱭᱛᱳ ᱢᱮᱥᱤᱱ ᱛᱮ ᱤᱭᱟᱹ ᱠᱟᱛᱮ ᱟᱢ ᱛᱚᱞᱟᱢ ᱮᱨ ᱮᱫᱟ, ᱚᱱᱟ ᱫᱚ ᱟᱞᱟᱫᱟ ᱠᱟᱛᱷᱟ᱾ ᱢᱮᱱᱠᱷᱟᱱ ᱟᱜᱮ ᱫᱟᱜᱟᱭ, ᱱᱚᱣᱟ ᱵᱟᱹᱛᱟᱹᱲᱤᱜᱼᱟ, ᱱᱟᱦᱮᱞᱮᱢ ᱟᱬᱜᱚᱭᱟ, ᱛᱟᱨᱯᱚᱨᱮ ᱪᱟᱨᱟᱢ ᱜᱤᱰᱤᱭᱟ ᱛᱚ᱾ ᱛᱟᱨ ᱢᱟᱱᱮ ᱯᱨᱚᱠᱨᱤᱛᱤ ᱟᱢᱮ ᱵᱟᱫᱽᱫᱷᱚᱭᱮᱫ ᱢᱮᱭᱟ ᱱᱟᱦᱮᱞ ᱟᱬᱜᱚ ᱛᱮ, ᱪᱟᱨᱟ ᱜᱤᱰᱤ ᱛᱮ, ᱛᱟᱨᱯᱚᱨᱮ ᱚᱱᱟ ᱦᱟᱨᱟᱜ ᱠᱟᱱᱟ, ᱟᱨᱦᱚᱸ ᱢᱤᱫ ᱫᱷᱟᱣ ᱡᱷᱚᱢ ᱡᱷᱚᱢᱮ ᱫᱟᱜᱟ ᱟᱥᱟᱲ ᱵᱚᱸᱜᱟ, ᱩᱱ ᱟᱢ ᱛᱩᱫ ᱠᱟᱛᱮ ᱚᱱᱟ ᱨᱚᱦᱚᱭ ᱛᱮᱢ ᱵᱟᱫᱽᱫᱷᱚᱜᱼᱟ᱾ ᱢᱟᱱᱮ ᱯᱨᱚᱠᱨᱤᱛᱤ, ᱫᱮᱴ ᱢᱤᱱ ᱯᱨᱚᱠᱨᱤᱛᱤ ᱟᱢᱮ ᱟᱹᱪᱩᱨ ᱢᱮᱭᱟ, ᱟᱢ ᱫᱚ ᱯᱨᱚᱠᱨᱤᱛᱤ ᱚᱦᱚᱢ ᱟᱹᱪᱩᱨ ᱠᱮᱭᱟ, ᱩᱱᱟᱹᱜ ᱠᱷᱚᱢᱚᱛᱟ ᱟᱢᱟᱜ ᱵᱟᱹᱱᱩᱜ ᱛᱟᱢᱟ᱾ ᱩᱱᱤ ᱡᱟᱦᱟᱸ ᱞᱟᱹᱞᱟᱹᱭ ᱥᱟᱱᱟᱭᱮ ᱠᱟᱱᱟ, ᱡᱮᱢᱚᱱ ᱟᱡ ᱵᱤᱨᱟᱴ ᱤᱭᱟᱹᱭᱟᱭ, ᱭᱟ ᱯᱨᱚᱠᱨᱤᱛᱤ ᱨᱮᱱᱟᱜ ᱨᱩᱞᱥ ᱟᱢᱮᱢ ᱵᱮᱱᱟᱣᱟ? ᱯᱨᱚᱠᱨᱤᱛᱤ ᱨᱮᱱᱟᱜ ᱨᱩᱞᱥ ᱡᱟᱦᱟᱸᱭ ᱥᱤᱥᱤᱨᱡᱟᱹᱣᱤᱡ ᱠᱚ ᱢᱮᱛᱟᱭ ᱠᱟᱱᱟ, ᱡᱟᱦᱟᱸᱭ ᱠᱨᱤᱭᱮᱴᱟᱨ ᱠᱟᱱᱟᱭ, ᱥᱤᱥᱤᱨᱡᱟᱹᱣᱤᱡ ᱡᱟᱦᱟᱸᱭ ᱠᱟᱱᱟᱭ, ᱴᱷᱟᱠᱩᱨ ᱡᱟᱦᱟᱸᱭ ᱠᱚ ᱞᱟᱹᱞᱟᱹᱭ ᱠᱟᱱᱟ, ᱢᱮᱱ ᱫᱟᱲᱮ ᱡᱟᱦᱟᱸᱭ ᱠᱟᱱᱟᱭ, ᱢᱮᱱ ᱥᱚᱠᱛᱤ ᱡᱟᱦᱟᱸᱭ ᱠᱟᱱᱟᱭ, ᱵᱩᱡᱽ ᱫᱟᱢ? ᱩᱱᱤ ᱡᱚᱛᱚ ᱠᱤᱪᱷᱩ ᱛᱮᱭᱟᱨ ᱢᱩᱞ ᱢᱚᱱᱛᱨᱚ ᱠᱟᱱᱟᱭ᱾ ᱩᱱᱤ ᱡᱚᱛᱚᱭ ᱟᱹᱪᱩᱨ ᱢᱮᱭᱟ ᱟᱨᱠᱤ᱾ ᱩᱱᱤ ᱜᱮ ᱱᱚᱣᱟ ᱣᱟᱨᱞᱰ ᱮ ᱟᱹᱪᱩᱨ ᱮᱫᱟ, ᱩᱱᱤ ᱜᱮ ᱱᱚᱣᱟᱭ ᱤᱭᱟᱹᱭᱮᱫᱟ, ᱢᱟᱱᱮ ᱱᱚᱣᱟ ᱨᱤᱛᱩᱭ ᱯᱚᱨᱤᱵᱚᱨᱛᱚᱱ ᱮᱫᱟ᱾ ᱵᱩᱡᱽ ᱫᱟᱢ? ᱩᱱᱤ ᱜᱮ ᱡᱚᱛᱚ ᱠᱤᱪᱷᱩ, ᱩᱱᱤ ᱜᱮ ᱫᱟᱨᱮ ᱱᱟᱹᱲᱤ ᱵᱮᱱᱟᱣ ᱮᱫᱟᱭ, ᱨᱟᱠᱟᱵ ᱮᱫᱟᱭ᱾ ᱵᱩᱡᱽ ᱫᱟᱢ? ᱢᱤᱫᱴᱟᱝ ᱵᱤᱡᱽ ᱡᱩᱫᱤ ᱛᱟᱦᱮᱱᱟ, ᱡᱮᱢᱚᱱ ᱚᱱᱟ ᱫᱟᱨᱮ ᱨᱮᱱᱟᱜ, ᱚᱱᱟ ᱡᱩᱫᱤ ᱮᱢᱱᱤ ᱜᱤᱰᱤ ᱨᱮ ᱛᱟᱦᱮᱱᱟ, ᱚᱱᱟ ᱡᱮᱱᱚ ᱯᱚᱨᱡᱟᱯᱛᱚ ᱯᱚᱨᱤᱢᱟᱱ ᱟᱞᱳ, ᱯᱚᱨᱡᱟᱯᱛᱚ ᱯᱚᱨᱤᱢᱟᱱ ᱡᱚᱞ, ᱯᱚᱨᱡᱟᱯᱛᱚ ᱯᱚᱨᱤᱢᱟᱱ ᱯᱚᱨᱤᱵᱮᱥ ᱩᱱᱤ ᱡᱩᱫᱤ ᱵᱟᱭ ᱧᱟᱢᱟ, ᱵᱟᱭ ᱨᱟᱠᱟᱵ ᱫᱟᱲᱮᱭᱟᱜᱼᱟ᱾ ᱚᱱᱟ ᱫᱚ ᱠᱟᱱ, ᱚᱱᱟ ᱱᱩᱱᱟᱹᱜ ᱠᱤᱪᱷᱩ ᱠᱟᱨᱵᱟᱨ ᱫᱚ, ᱠᱟᱨᱵᱟᱨ ᱨᱤᱱᱤᱡ ᱟᱥᱚᱞ ᱫᱚ ᱚᱠᱚᱭ ᱠᱟᱱᱟ? ᱩᱱᱤ ᱪᱮᱛᱟᱱ ᱨᱤᱱᱤᱡ᱾ ᱱᱚᱣᱟ ᱠᱚ ᱡᱟᱵᱚᱛᱤᱭᱚ ᱛᱚᱛᱛᱚ ᱠᱤᱱᱛᱩ ᱥᱟᱱᱛᱟᱲᱟᱜ ᱨᱮ ᱢᱮᱱᱟᱜᱼᱟ, ᱥᱟᱱᱛᱟᱲ ᱴᱷᱮᱱ ᱢᱮᱱᱟᱜᱼᱟ, ᱥᱟᱱᱛᱟᱲᱟᱜ ᱨᱤᱪᱩᱭᱮᱞᱥ ᱨᱮ ᱢᱮᱱᱟᱜᱼᱟ᱾ ᱵᱩᱡᱽ ᱫᱟᱢ? ᱚᱱᱟᱛᱮ ᱟᱸᱡᱚᱢ ᱢᱮ, ᱥᱟᱱᱛᱟᱲ ᱫᱚ ᱢᱩᱨᱢᱩ, ᱴᱩᱰᱩ, ᱢᱟᱱᱰᱤ, ᱠᱤᱥᱠᱩ ᱥᱩᱢᱩᱝ ᱫᱚ ᱵᱟᱝ ᱠᱟᱱᱟ᱾ ᱣᱟᱨᱞᱰ ᱨᱮᱱ ᱛᱟᱢᱟᱢ ᱦᱚᱲᱮ ᱢᱤᱫ ᱫᱟᱲᱮᱭᱟᱠᱚᱣᱟ ᱟᱨ ᱠᱚ ᱢᱚᱥᱟᱱᱮ ᱟᱹᱪᱩᱨ ᱫᱟᱲᱮᱭᱟᱜᱼᱟ᱾ ᱵᱩᱡᱽ ᱫᱟᱢ? ᱟᱨ ᱩᱱᱤᱜᱮ ᱯᱨᱤᱛᱷᱤᱵᱤ ᱨᱮᱱᱟᱜ, ᱫᱩᱱᱤᱭᱟᱹ ᱨᱮᱱᱟᱜ ᱡᱟᱵᱚᱛᱤᱭᱚ ᱟᱹᱨᱤ ᱞᱮᱠᱟ ᱠᱟᱛᱮ ᱦᱚᱲ ᱫᱚᱭ ᱯᱚᱨᱤᱪᱟᱞᱚᱱᱟ ᱫᱟᱲᱮᱭᱟᱠᱚᱣᱟ᱾ ᱵᱩᱡᱷᱟᱹᱣ ᱠᱮᱫᱟᱢ? ᱟᱢ ᱟᱸᱡᱚᱢ ᱢᱮ, ᱟᱢ ᱣᱟᱨᱞᱰ ᱨᱮᱱᱟᱜ ᱨᱚᱦᱚᱥᱥᱚ ᱟᱢ ᱢᱟᱱᱮ ᱟᱭᱤᱱ ᱠᱟᱹᱱᱩᱱ ᱵᱟᱢ ᱵᱟᱛᱟᱣ ᱫᱟᱲᱮᱭᱟᱜᱼᱟ᱾ ᱡᱮᱢᱚᱱ ᱣᱟᱨᱞᱰ ᱨᱮᱱᱟᱜ ᱟᱭᱤᱱ, ᱢᱟᱱᱮ ᱨᱚᱦᱚᱥᱥᱚ ᱦᱤᱥᱟᱹᱵ ᱛᱮᱜᱮ ᱴᱨᱮᱱ ᱡᱷᱟᱲᱜᱨᱟᱢ ᱨᱮ ᱫᱮᱡ ᱠᱟᱛᱮ ᱠᱳᱞᱠᱟᱛᱟ ᱟᱢᱮ ᱤᱫᱤ ᱢᱮᱭᱟ᱾ ᱵᱩᱡᱽ ᱫᱟᱢ? ᱢᱟᱱᱮ ᱡᱟᱦᱟᱸ ᱮᱠᱥᱯᱨᱮᱥ ᱴᱨᱮᱱ ᱡᱚᱠᱷᱚᱱ ᱯᱟᱸᱥᱠᱩᱲᱟᱭ ᱯᱟᱨᱚᱢᱟ, ᱩᱱ ᱫᱤᱱ ᱫᱚᱱ ᱜᱮᱞᱟᱭ ᱢᱮ ᱟᱨᱠᱤ, ᱟᱢ ᱡᱮᱣᱮᱫ ᱠᱟᱛᱮᱢ ᱨᱩᱣᱟᱹᱲᱟ ᱢᱟᱱᱮ ᱡᱷᱟᱲᱜᱨᱟᱢ ᱥᱮ ᱵᱟᱧᱪᱟᱣ ᱠᱟᱛᱮᱢ ᱨᱩᱣᱟᱹᱲᱟ, ᱚᱱᱟ ᱟᱢ ᱛᱟᱨᱯᱚᱨᱮ ᱚᱱᱟ ᱯᱨᱚᱢᱟᱱ᱾ ᱛᱟᱨ ᱢᱟᱱᱮ ᱛᱚ ᱯᱨᱚᱠᱨᱤᱛᱤ ᱨᱮᱱᱟᱜ ᱱᱤᱭᱚᱢ ᱟᱢ ᱵᱟᱢ ᱵᱟᱛᱟᱣ ᱮᱫᱟ᱾ ᱚᱱᱟ ᱠᱟᱱᱟ, ᱡᱟᱦᱟᱸᱭ ᱠᱚ ᱵᱟᱠᱚ ᱵᱟᱛᱟᱣ ᱮᱫᱟ, ᱛᱮᱦᱮᱧ ᱵᱟᱝ ᱨᱮᱦᱚᱸ ᱜᱟᱯᱟ ᱦᱤᱞᱳᱜ ᱩᱱᱠᱩ ᱫᱚᱠᱚ ᱪᱟᱵᱟᱜᱼᱟ᱾ ᱵᱩᱡᱽ ᱫᱟᱢ? ᱟᱨ ᱥᱟᱹᱨᱤ ᱫᱷᱚᱨᱚᱢ ᱥᱟᱱᱛᱟᱲ ᱞᱮᱠᱟ ᱠᱟᱛᱮ ᱡᱩᱢᱤᱫ ᱨᱮᱱᱟᱜ ᱠᱟᱛᱷᱟ ᱠᱚ ᱞᱟᱹᱭᱫᱟ᱾ ᱥᱟᱱᱛᱟᱲ ᱴᱷᱮᱱ ᱡᱟᱦᱟᱸ ᱦᱚᱵᱚᱨ ᱠᱟᱛᱮ ᱥᱚᱱᱟ ᱵᱟᱨᱟᱠ ᱥᱚᱢᱯᱚᱫ, ᱥᱚᱱᱟ ᱵᱟᱨᱟᱠ ᱨᱤᱪᱩᱭᱮᱞ, ᱥᱚᱱᱟ ᱵᱟᱨᱟᱠ ᱯᱟᱹᱨᱥᱤ, ᱵᱩᱡᱽ ᱫᱟᱢ? ᱡᱟᱦᱟᱸ ᱠᱚ ᱦᱚᱵᱚᱨ ᱟᱹᱜᱩ ᱟᱠᱟᱫᱟ ᱱᱤᱛ ᱦᱟᱹᱵᱤᱡ, ᱡᱟᱦᱟᱸ ᱩᱰᱟᱹᱝ ᱜᱮ ᱢᱮᱱᱟᱜ, ᱚᱱᱟ ᱛᱮᱜᱮ ᱫᱟᱨᱟᱭ ᱠᱟᱱ ᱫᱤᱱ ᱨᱮ ᱢᱟᱱᱣᱟ ᱠᱚ ᱵᱟᱧᱪᱟᱜᱼᱟ᱾ ᱱᱚᱪᱮᱛ ᱱᱚᱣᱟ ᱪᱷᱟᱲᱟ ᱢᱟᱱᱣᱟ ᱵᱟᱠᱚ ᱵᱟᱧᱪᱟᱜ ᱜᱮᱭᱟ, ᱜᱩᱡᱩᱜᱼᱟ᱾ ᱟᱹᱰᱤ ᱟᱹᱰᱤ ᱥᱟᱨᱦᱟᱣ᱾ ᱞᱟᱹᱭ ᱠᱮᱫᱟᱭ ᱥᱟᱹᱨᱤ ᱫᱷᱚᱨᱚᱢ ᱪᱷᱟᱲᱟ ᱥᱟᱱᱛᱟᱲ ᱵᱟᱧᱪᱟᱣ ᱫᱚ ᱢᱩᱥᱠᱤᱞ ᱜᱮᱭᱟ᱾ ᱟᱨ ᱥᱟᱱᱛᱟᱲ ᱡᱩᱫᱤ ᱠᱚ ᱵᱟᱧᱪᱟᱜᱼᱟ, ᱛᱟᱦᱚᱞᱮ ᱠᱷᱟᱱ ᱫᱷᱟᱹᱨᱛᱤ ᱨᱮ ᱟᱨᱦᱚᱸ ᱡᱟᱦᱟᱸ ᱢᱟᱱᱣᱟ ᱢᱮᱱᱟᱜ ᱟᱠᱟᱫ ᱠᱚ, ᱩᱱᱠᱩ ᱡᱷᱚᱛᱚ ᱠᱚ ᱵᱟᱧᱪᱟᱣ ᱫᱟᱲᱮᱭᱟᱜᱼᱟ᱾ ᱱᱚᱣᱟ ᱜᱮ ᱱᱚᱰᱮ ᱥᱟᱹᱨᱤ ᱫᱷᱚᱨᱚᱢᱟᱜ ᱡᱟᱦᱟᱸ ᱞᱟᱹᱭ ᱥᱮ ᱨᱚᱲ, ᱟᱸᱡᱚᱢ ᱠᱮᱫᱟ ᱵᱚᱱ ᱥᱟᱱᱟᱢ ᱜᱮ᱾ ᱥᱟᱱᱛᱟᱲ ᱫᱤᱥᱚᱢ ᱴᱤᱵᱷᱤ ᱯᱟᱦᱴᱟ ᱥᱮᱫ ᱠᱷᱚᱱ ᱥᱟᱭ ᱥᱟᱭ ᱡᱚᱦᱟᱨ ᱛᱟᱦᱮᱸ᱾